ᱟᱫᱚ ᱱᱚᱣᱟ ᱰᱚᱢᱤᱥᱟᱭᱤᱞ ᱟᱨ ᱨᱤᱡᱟᱨᱵᱷᱮᱥᱚᱱ ᱟᱱᱫᱳᱞᱚᱱ ᱛᱮ ᱟᱠᱚ ᱫᱚ ᱚᱱᱠᱟᱱᱟᱜ ᱢᱤᱫᱴᱟᱝ ᱥᱟᱸᱫᱮᱥ ᱠᱚ ᱧᱟᱢ ᱠᱮᱜᱼᱟ᱾ ᱟᱨ ᱥᱟᱹᱨᱤᱜᱮ ᱡᱷᱟᱲᱠᱷᱚᱸᱰ ᱨᱮᱱ ᱟᱹᱫᱤᱵᱟᱹᱥᱤ ᱫᱚ, ᱪᱟᱦᱮ ᱵᱤᱦᱟᱨ ᱦᱩᱭᱩᱜ, ᱤᱭᱩᱯᱤ ᱦᱩᱭᱩᱜ, ᱚᱱᱟ ᱠᱚᱨᱮᱱ ᱦᱚᱲ ᱦᱮᱡ ᱠᱟᱛᱮ ᱡᱮᱛᱮᱭᱟᱜ ᱠᱚ ᱨᱮᱡ ᱠᱮᱫ ᱠᱚᱣᱟ, ᱦᱟᱥᱟ ᱠᱚ, ᱱᱚᱠᱨᱤ ᱠᱚ ᱟᱨ ᱡᱮᱛᱮ ᱞᱮᱠᱟᱱᱟᱜ᱾ ᱛᱚ ᱚᱱᱟ ᱨᱮᱭᱟᱜ ᱵᱷᱩᱞ ᱪᱮ ᱜᱟᱹᱞᱛᱤ ᱨᱮᱭᱟᱜ ᱟᱠᱚᱣᱟᱜ ᱚᱱᱟ ᱮᱦᱥᱟᱥ ᱪᱮ ᱵᱩᱡᱷᱟᱹᱣ ᱛᱟᱦᱮᱸ ᱟᱠᱟᱱᱟ, ᱚᱱᱟ ᱛᱮᱠᱚ ᱵᱚᱛᱚᱨᱮᱱᱟ᱾ ᱢᱮᱱᱠᱷᱟᱱ ᱩᱱ ᱡᱚᱦᱚᱜ ᱥᱤᱵᱩ ᱥᱚᱨᱮᱱ ᱜᱮ ᱢᱮᱱ ᱠᱮᱜᱼᱟᱭ ᱡᱮ ᱰᱚᱢᱤᱥᱟᱭᱤᱞ ᱟᱨ ᱟᱨᱟᱠᱥᱚᱱ ᱵᱟᱠᱣᱟᱥ ᱦᱟᱭ ᱟᱨ ᱵᱮᱠᱟᱨ ᱦᱟᱭ, ᱵᱤᱦᱟᱨᱤ ᱢᱮᱨᱟ ᱵᱟᱯ ᱦᱟᱭ, ᱵᱤᱦᱟᱨᱤ ᱢᱮᱨᱟ ᱵᱟᱲᱟ ᱵᱷᱟᱭ ᱦᱟᱭ᱾ ᱤᱱᱟᱹᱠᱷᱟᱱ ᱵᱤᱦᱟᱨᱤ ᱠᱚ ᱵᱩᱡᱷᱟᱹᱣ ᱠᱮᱜᱼᱟ, ᱟᱨᱮ ᱢᱤᱫᱴᱟᱝ ᱢᱩᱨᱩᱠ ᱜᱩᱨᱩ ᱢᱮᱱᱟᱭᱟ ᱱᱚᱰᱮ, ᱱᱩᱭ ᱢᱟᱭ ᱢᱮᱱᱮᱜᱼᱟ ᱟᱵᱚᱜᱮ ᱟᱹᱫᱤᱵᱟᱹᱥᱤ ᱠᱚᱨᱮᱱ ᱢᱟᱨᱟᱝ ᱵᱚᱭᱦᱟ, ᱟᱵᱚᱜᱮ ᱵᱟᱯ, ᱟᱨ ᱥᱮᱱᱚᱜ ᱨᱮᱭᱟᱜ ᱫᱚᱨᱠᱟᱨ ᱵᱟᱹᱱᱩᱜᱼᱟ, ᱰᱚᱢᱤᱥᱟᱭᱤᱞ ᱠᱚ ᱵᱟᱭ ᱞᱟᱹᱜᱩᱜᱼᱟ᱾ ᱛᱚ ᱚᱱᱠᱟᱭ ᱢᱮᱱ ᱠᱮᱫ ᱛᱮ ᱡᱟᱦᱟᱸ ᱠᱟᱹᱢᱤ ᱦᱩᱭ ᱠᱚᱜᱼᱟ ᱦᱩᱱᱟᱹᱝ, ᱚᱱᱟ ᱥᱮᱸᱜᱮᱞ ᱨᱮ ᱫᱟᱜ ᱫᱩᱞ ᱠᱟᱛᱮ ᱤᱬᱤᱡ ᱠᱮᱜᱼᱟᱭ᱾ ᱱᱚᱣᱟ ᱠᱟᱛᱷᱟ ᱟᱯᱮ ᱵᱟᱰᱟᱭ ᱫᱚᱨᱠᱟᱨ᱾ ᱛᱟᱨᱯᱚᱨᱮ ᱰᱚᱢᱤᱥᱟᱭᱤᱞ ᱱᱤᱛᱤ ᱵᱟᱭ ᱵᱮᱱᱟᱣ ᱮᱱᱟ᱾ 14 ᱥᱟᱞ ᱦᱟᱹᱵᱤᱡ ᱟᱹᱫᱤᱵᱟᱹᱥᱤ ᱜᱮ ᱢᱩᱠᱷᱭᱚᱢᱚᱱᱛᱨᱤ ᱡᱷᱟᱲᱠᱷᱚᱸᱰ ᱨᱮᱠᱚ ᱛᱟᱦᱮᱸ ᱠᱟᱱᱟ, ᱟᱹᱫᱤᱵᱟᱹᱥᱤ ᱜᱮ ᱵᱤᱨᱳᱫᱷᱤ ᱫᱚᱞ ᱱᱮᱛᱟ᱾ ᱟᱨ ᱚᱱᱟ 14 ᱥᱟᱞ ᱨᱮ ᱯᱩᱱ ᱫᱷᱟᱣ ᱥᱤᱵᱩ ᱥᱚᱨᱮᱱ, ᱦᱮᱢᱟᱱᱛ ᱥᱚᱨᱮᱱ ᱜᱮ ᱢᱩᱠᱷᱭᱚᱢᱚᱱᱛᱨᱤ ᱠᱤᱱ ᱛᱟᱦᱮᱸ ᱠᱟᱱᱟ, ᱞᱮᱠᱤᱱ ᱰᱚᱢᱤᱥᱟᱭᱤᱞ ᱱᱤᱛᱤ ᱵᱟᱹᱠᱤᱱ ᱵᱮᱱᱟᱣ ᱞᱟᱜᱼᱟ᱾ ᱞᱮᱠᱤᱱ 2013 ᱥᱟᱞ ᱨᱮ ᱟᱨᱦᱚᱸ ᱢᱤᱫᱴᱟᱝ ᱜᱷᱚᱴᱱᱟ ᱦᱩᱭᱮᱱᱟ ᱡᱮ ᱵᱤᱡᱮᱯᱤ ᱟᱨ ᱡᱮᱮᱢᱮᱢ ᱢᱮᱥᱟ ᱠᱟᱛᱮ ᱥᱚᱨᱠᱟᱨ ᱠᱚ ᱪᱟᱞᱟᱣᱮᱫ ᱛᱟᱦᱮᱸᱫ᱾ ᱟᱨᱡᱩᱱ ᱢᱩᱱᱰᱟ ᱵᱤᱡᱮᱯᱤ ᱢᱩᱠᱷᱭᱚᱢᱚᱱᱛᱨᱤ ᱛᱟᱦᱮᱸ ᱠᱟᱱᱟᱭ, ᱦᱮᱢᱟᱱᱛ ᱥᱚᱨᱮᱱ ᱡᱮᱮᱢᱮᱢ ᱩᱯᱚ ᱢᱩᱠᱷᱭᱚᱢᱚᱱᱛᱨᱤ ᱛᱟᱦᱮᱸ ᱠᱟᱱᱟᱭ᱾ ᱛᱚ ᱴᱟᱴᱠᱟ ᱜᱮ ᱦᱮᱢᱟᱱᱛ ᱥᱚᱨᱮᱱ ᱟᱨᱡᱩᱱ ᱢᱩᱱᱰᱟ ᱥᱚᱨᱠᱟᱨᱮ ᱨᱟᱹᱯᱩᱫ ᱠᱮᱜᱼᱟ ᱟᱨᱮ ᱢᱮᱱ ᱠᱮᱜᱼᱟ ᱡᱮ ᱤᱧ ᱢᱤᱫ ᱫᱷᱟᱣ ᱢᱩᱠᱷᱭᱚᱢᱚᱱᱛᱨᱤᱧ ᱵᱮᱱᱟᱜᱼᱟ ᱟᱨ ᱰᱚᱢᱤᱥᱟᱭᱤᱞ ᱱᱤᱛᱤ ᱱᱚᱰᱮᱧ ᱵᱮᱱᱟᱣ ᱨᱟᱠᱟᱵᱟ᱾ ᱤᱱᱟᱹᱠᱷᱟᱱ ᱦᱚᱲ ᱠᱚ ᱠᱩᱥᱤᱭᱮᱱᱟ, ᱪᱟᱞᱚ ᱴᱷᱤᱠ ᱜᱮᱭᱟ, ᱵᱮᱱᱟᱣ ᱢᱮ ᱛᱟᱵᱚ᱾ ᱰᱚᱢᱤᱥᱟᱭᱤᱞ ᱱᱤᱛᱤ ᱵᱮᱱᱟᱣ ᱞᱮᱱᱠᱷᱟᱱ ᱡᱮᱛᱮ ᱪᱟᱹᱠᱨᱤ ᱟᱹᱫᱤᱵᱟᱹᱥᱤ ᱟᱨ ᱢᱩᱞᱵᱟᱹᱥᱤ ᱜᱮ ᱡᱷᱟᱲᱠᱷᱚᱸᱰ ᱨᱮᱭᱟᱜ ᱫᱚᱠᱚ ᱧᱟᱢ ᱫᱟᱲᱮᱭᱟᱜᱼᱟ᱾ ᱤᱱᱟᱹᱠᱷᱟᱱ ᱚᱱᱟ ᱨᱮᱭᱟᱜ ᱨᱟᱹᱥᱠᱟᱹ ᱦᱚᱲ ᱠᱚᱣᱟᱜ ᱢᱚᱱᱮ ᱨᱮ ᱦᱮᱡ ᱮᱱᱟ᱾ ᱞᱮᱠᱤᱱ ᱦᱮᱢᱟᱱᱛ ᱥᱚᱨᱮᱱ 1.5 ᱥᱟᱞ ᱜᱟᱱ ᱢᱩᱠᱷᱭᱚᱢᱚᱱᱛᱨᱤ ᱛᱟᱦᱮᱸ ᱠᱟᱱᱟᱭ, ᱰᱚᱢᱤᱥᱟᱭᱤᱞ ᱱᱤᱛᱤ ᱵᱟᱭ ᱵᱮᱱᱟᱣ ᱠᱮᱜᱼᱟ, ᱟᱨᱦᱚᱸ ᱦᱚᱲ ᱫᱷᱳᱠᱟᱭ ᱮᱢᱟᱫ ᱠᱚᱣᱟ᱾ ᱞᱮᱠᱤᱱ ᱩᱱ ᱡᱚᱦᱚᱜ ᱦᱚᱸ ᱤᱧ ᱢᱤᱫᱴᱟᱝ ᱰᱚᱢᱤᱥᱟᱭᱤᱞ ᱱᱤᱛᱤ ᱨᱮᱭᱟᱜ ᱯᱨᱟᱨᱩᱯ ᱰᱨᱟᱯᱷᱴ ᱵᱮᱱᱟᱣ ᱠᱟᱛᱮ 23 ᱟᱜᱚᱥᱴ 2013 ᱥᱟᱞ ᱨᱤᱧ ᱮᱢᱟᱫ ᱫᱮᱭᱟ ᱡᱮ ᱡᱷᱟᱲᱠᱷᱚᱸᱰ ᱦᱟᱭ ᱠᱳᱨᱴ ᱨᱮ ᱡᱟᱦᱟᱸ ᱯᱷᱟᱭᱥᱞᱟ ᱦᱩᱭ ᱞᱮᱱᱟ ᱰᱚᱢᱤᱥᱟᱭᱤᱞ ᱠᱷᱤᱞᱟᱯ ᱨᱮ, ᱚᱱᱟ ᱡᱟᱡᱽᱢᱮᱱᱴ ᱯᱟᱲᱦᱟᱣ ᱠᱟᱛᱮ, ᱵᱷᱟᱨᱚᱛ ᱨᱮᱭᱟᱜ ᱥᱚᱝᱵᱤᱫᱷᱟᱱ ᱯᱟᱲᱦᱟᱣ ᱠᱟᱛᱮ, ᱟᱨ ᱯᱚᱲᱚᱥᱤ ᱨᱟᱡᱽᱡᱚ ᱩᱲᱤᱥᱥᱟ, ᱵᱟᱝᱜᱟᱞ ᱪᱮ ᱵᱤᱦᱟᱨ ᱨᱮᱭᱟᱜ ᱥᱛᱷᱟᱱᱤᱭᱚ ᱱᱤᱛᱤ ᱠᱚ ᱧᱮᱞ ᱠᱟᱛᱮ ᱡᱮ ᱱᱚᱝᱠᱟ ᱵᱮᱱᱟᱣ ᱞᱮᱠᱷᱟᱱ ᱡᱷᱟᱲᱠᱷᱚᱸᱰ ᱨᱮ ᱢᱤᱫᱴᱟᱝ ᱥᱛᱷᱟᱱᱤᱭᱚ ᱱᱤᱛᱤ ᱪᱮ ᱰᱚᱢᱤᱥᱟᱭᱤᱞ ᱯᱚᱞᱤᱥᱤ ᱦᱩᱭ ᱫᱟᱲᱮᱭᱟᱜᱼᱟ᱾ ᱞᱮᱠᱤᱱ ᱚᱱᱟ ᱦᱚᱸ ᱦᱮᱢᱟᱱᱛ ᱥᱚᱨᱮᱱ ᱵᱟᱭ ᱯᱟᱲᱦᱟᱣ ᱠᱮᱜᱼᱟ᱾ ᱩᱱᱤ ᱢᱟ ᱦᱚᱲ ᱮᱲᱮ ᱨᱮᱜᱮ ᱛᱟᱦᱮᱸᱭᱮᱱᱟᱭ᱾ ᱛᱚ ᱟᱡᱟᱜ ᱢᱩᱠᱷᱭᱚᱢᱚᱱᱛᱨᱤ ᱥᱚᱢᱚᱭ ᱦᱚᱸ ᱯᱟᱨᱚᱢᱮᱱᱟ ᱟᱨ 2014 ᱨᱮᱫᱚ ᱯᱷᱤᱨ ᱤᱞᱮᱠᱥᱚᱱ ᱦᱩᱭᱮᱱᱟ ᱟᱨ ᱵᱤᱡᱮᱯᱤ ᱥᱚᱨᱠᱟᱨᱮ ᱦᱮᱡ ᱮᱱᱟ, ᱨᱚᱜᱷᱩᱵᱚᱨ ᱫᱟᱥ ᱥᱚᱨᱠᱟᱨ᱾ ᱛᱚ ᱩᱱᱤ ᱫᱚ 2016 ᱥᱟᱞ ᱨᱮ 6 ᱮᱯᱨᱤᱞ ᱨᱮ ᱢᱤᱫᱴᱟᱝ ᱩᱞᱴᱟᱹ ᱰᱚᱢᱤᱥᱟᱭᱤᱞ ᱱᱤᱛᱤ ᱵᱮᱱᱟᱣ ᱠᱮᱫᱟᱭ᱾ ᱟᱨ ᱚᱱᱟ ᱰᱚᱢᱤᱥᱟᱭᱤᱞ ᱱᱤᱛᱤ ᱨᱮᱫᱚ ᱞᱳᱠᱟᱞ ᱦᱚᱲ ᱫᱚ ᱱᱚᱠᱨᱤ ᱵᱟᱠᱚ ᱧᱟᱢᱟ, ᱡᱮᱛᱮ ᱵᱟᱦᱟᱨ ᱨᱮᱱ ᱜᱮ ᱱᱚᱠᱨᱤ ᱫᱚᱠᱚ ᱧᱟᱢᱟ᱾ ᱢᱟᱱᱮ ᱡᱮᱛᱮ ᱦᱚᱲ ᱞᱟᱹᱜᱤᱫ ᱜᱮ ᱫᱩᱣᱟᱹᱨᱮ ᱠᱷᱩᱞᱟᱹᱣ ᱠᱟᱫᱟ ᱡᱮ ᱜᱚᱴᱟ ᱵᱷᱟᱨᱚᱛ ᱨᱮᱱ ᱦᱚᱲ ᱡᱷᱟᱲᱠᱷᱚᱸᱰ ᱨᱮᱫᱚ ᱯᱩᱞᱤᱥ, ᱠᱞᱟᱨᱠ, ᱪᱟᱯᱨᱟᱥᱤ, ᱯᱨᱟᱛᱷᱚᱢᱤᱠ ᱥᱤᱠᱪᱷᱚᱠ, ᱯᱷᱚᱨᱮᱥᱴ ᱜᱟᱨᱰ ᱞᱮᱠᱟᱱ ᱠᱞᱟᱥ 3 ᱟᱨ 4 ᱨᱮᱭᱟᱜ ᱪᱟᱹᱠᱨᱤ ᱡᱮᱛᱮ ᱦᱚᱲ ᱟᱯᱞᱟᱭ ᱠᱚ ᱮᱦᱚᱵ ᱠᱮᱜᱼᱟ ᱟᱨ ᱜᱷᱩᱥ ᱮᱢ ᱠᱟᱛᱮ ᱡᱮᱛᱮ ᱱᱚᱠᱨᱤ ᱠᱚ ᱨᱮᱡ ᱠᱮᱫ ᱠᱚᱣᱟ᱾ ᱟᱫᱚ ᱚᱱᱟ ᱰᱚᱢᱤᱥᱟᱭᱤᱞ ᱱᱤᱛᱤ ᱜᱮ ᱱᱤᱛ ᱦᱟᱹᱵᱤᱡ ᱡᱷᱟᱲᱠᱷᱚᱸᱰ ᱨᱮ ᱪᱟᱞᱟᱜ ᱠᱟᱱ ᱛᱟᱦᱮᱸᱫ᱾ ᱟᱫᱚ ᱦᱚᱞᱟ ᱢᱟᱦᱫᱮᱨ ᱯᱷᱤᱨ ᱡᱮᱮᱢᱮᱢ ᱥᱚᱨᱠᱟᱨᱮ ᱢᱮᱱ ᱠᱮᱜᱼᱟ, ᱚᱱᱟ ᱢᱟᱨᱮᱭᱟᱜ ᱯᱚᱞᱤᱥᱤ ᱫᱚᱧ ᱨᱟᱹᱯᱩᱫ ᱠᱟᱫᱟ, ᱱᱟᱣᱟᱱᱟᱜ ᱤᱧ ᱵᱮᱱᱟᱣᱟ᱾ ᱟᱫᱚ ᱱᱟᱣᱟᱱᱟᱜ ᱵᱮᱱᱟᱣ ᱞᱟᱹᱜᱤᱫ ᱟᱨᱦᱚᱸ ᱠᱚᱢᱤᱴᱤᱧ ᱵᱮᱱᱟᱣᱟ᱾ ᱟᱫᱚ ᱠᱚᱢᱤᱴᱤ ᱵᱮᱱᱟᱣ ᱮᱱᱟ, ᱢᱟᱱᱮ ᱚᱱᱟ ᱫᱚ ᱵᱟᱭ ᱵᱮᱱᱟᱜᱼᱟ᱾ ᱞᱮᱠᱤᱱ ᱦᱮᱢᱟᱱᱛ ᱥᱚᱨᱮᱱᱟᱜ ᱥᱚᱨᱠᱟᱨ ᱡᱚᱠᱷᱚᱱ 2019 ᱰᱤᱥᱮᱢᱵᱚᱨ ᱨᱮ ᱤᱞᱮᱠᱥᱚᱱ ᱮ ᱫᱟᱲᱮᱭᱮᱱᱟ ᱟᱨ 29 ᱰᱤᱥᱮᱢᱵᱚᱨ 2019 ᱥᱟᱞ ᱨᱮ ᱥᱚᱯᱚᱛ ᱠᱚ ᱦᱟᱛᱟᱣ ᱠᱮᱜᱼᱟ, ᱚᱱᱟ ᱵᱟᱫ ᱡᱟᱱᱩᱣᱟᱨᱤ ᱯᱨᱚᱛᱷᱚᱢ ᱥᱚᱯᱛᱟᱦ ᱨᱮᱜᱮ ᱥᱤᱵᱩ ᱥᱚᱨᱮᱱ ᱟᱨᱦᱚᱸᱭ ᱜᱷᱳᱥᱱᱟ ᱠᱮᱜᱼᱟ ᱡᱮ ᱡᱷᱟᱲᱠᱷᱚᱸᱰ ᱨᱮᱫᱚ 1932 ᱨᱮᱭᱟᱜ ᱠᱷᱟᱛᱤᱭᱟᱱ ᱤᱫᱤ ᱠᱟᱛᱮ ᱰᱚᱢᱤᱥᱟᱭᱤᱞ ᱱᱤᱛᱤ ᱵᱮᱱᱟᱜ᱾ ᱞᱮᱠᱤᱱ ᱱᱤᱛ ᱱᱚᱜᱼᱚᱭ ᱡᱟᱱᱩᱣᱟᱨᱤ ᱠᱷᱚᱡ ᱟᱜᱟᱥᱴ ᱪᱟᱵᱟᱜ ᱞᱟᱹᱜᱤᱫ, ᱢᱟᱱᱮ 8 ᱢᱟᱹᱦᱱᱟᱹ ᱯᱟᱨᱚᱢᱚᱜ ᱠᱟᱱᱟ, ᱱᱤᱛ ᱫᱚ 1932 ᱨᱮᱭᱟᱜ ᱠᱟᱛᱷᱟ ᱫᱚ ᱦᱮᱢᱟᱱᱛ ᱥᱚᱨᱮᱱ ᱫᱚ ᱵᱟᱭ ᱨᱚᱲᱮᱫᱼᱟ᱾ ᱟᱨ 32 ᱨᱮᱭᱟᱜ ᱠᱟᱛᱷᱟ ᱠᱚᱝᱜᱨᱮᱥ ᱯᱟᱨᱴᱤ ᱟᱨ ᱞᱟᱞᱩ ᱯᱟᱨᱴᱤ, ᱨᱟᱡᱟᱫ ᱯᱟᱨᱴᱤ ᱢᱟᱱᱮ ᱞᱟᱞᱩ ᱯᱨᱚᱥᱟᱫᱽ ᱡᱟᱫᱚᱵᱟᱜ ᱯᱟᱨᱴᱤ, ᱱᱩᱠᱤᱱ ᱫᱚᱠᱤᱱ ᱵᱤᱨᱳᱫᱷᱮᱜᱼᱟ᱾ 1932 ᱠᱷᱟᱛᱤᱭᱟᱱ ᱞᱟᱹᱜᱩᱜᱼᱟ, ᱢᱟᱱᱮ ᱵᱤᱦᱟᱨᱤ ᱵᱟᱦᱟᱨᱤ ᱠᱚ ᱱᱚᱰᱮ ᱵᱟᱠᱚ ᱛᱟᱦᱮᱸ ᱫᱟᱲᱮᱭᱟᱜᱼᱟ, ᱱᱚᱠᱨᱤ ᱵᱟᱠᱚ ᱧᱟᱢᱟ᱾ ᱟᱫᱚ ᱦᱮᱢᱟᱱᱛ ᱥᱚᱨᱮᱱᱟᱜ ᱥᱚᱨᱠᱟᱨ ᱫᱚ ᱵᱤᱱᱟ ᱠᱚᱝᱜᱨᱮᱥ ᱥᱟᱯᱳᱨᱴ ᱛᱮ, ᱵᱤᱱᱟ ᱞᱟᱞᱩ ᱯᱨᱚᱥᱟᱫᱟᱜ ᱥᱟᱯᱳᱨᱴ ᱛᱮ ᱱᱩᱭ ᱵᱟᱭ ᱛᱟᱦᱮᱸ ᱫᱟᱲᱮᱭᱟᱜᱼᱟ, ᱧᱩᱨᱩᱜᱼᱟᱭ, ᱜᱩᱡᱩᱜᱼᱟᱭ᱾ ᱤᱱᱟᱹᱠᱷᱟᱱ ᱦᱮᱢᱟᱱᱛ ᱥᱚᱨᱮᱱ ᱫᱚ ᱰᱚᱢᱤᱥᱟᱭᱤᱞ ᱱᱤᱛᱤ ᱵᱮᱱᱟᱜ ᱪᱮ ᱵᱟᱭ ᱵᱮᱱᱟᱜ, ᱱᱚᱰᱮᱱ ᱦᱚᱲ ᱱᱚᱠᱨᱤ ᱠᱚ ᱧᱟᱢ ᱪᱮ ᱵᱟᱠᱚ ᱧᱟᱢ, ᱤᱧ ᱫᱚ ᱤᱧᱟᱹᱜ ᱠᱩᱨᱥᱤ ᱛᱟᱦᱮᱱ ᱢᱟ, ᱤᱧᱟᱹᱜ ᱞᱟᱡ ᱟᱨ ᱯᱚᱨᱤᱵᱟᱨ ᱪᱟᱞᱟᱜ ᱢᱟ, ᱡᱷᱟᱲᱠᱷᱚᱸᱰ ᱨᱤᱱ ᱦᱚᱲ ᱫᱚᱠᱚ ᱡᱟᱦᱟᱸᱭᱮᱱ ᱜᱮ᱾ ᱛᱚ ᱟᱨᱦᱚᱸ ᱱᱟᱜ ᱱᱚᱣᱟ ᱰᱚᱢᱤᱥᱟᱭᱤᱞ ᱧᱩᱛᱩᱢ ᱛᱮ, 1932 ᱧᱩᱛᱩᱢ ᱛᱮ ᱦᱮᱢᱟᱱᱛ ᱥᱚᱨᱮᱱ ᱫᱚ ᱯᱩᱨᱟᱹ ᱡᱷᱟᱲᱠᱷᱚᱸᱰ ᱨᱤᱱ ᱟᱹᱫᱤᱵᱟᱹᱥᱤ ᱫᱚ ᱵᱚᱠᱟ ᱵᱮᱱᱟᱣ ᱨᱮᱭᱟᱜ ᱜᱮ ᱦᱟᱹᱠᱩ ᱦᱟᱹᱠᱩ ᱨᱚᱴᱮ, ᱱᱚᱣᱟ ᱜᱮ ᱱᱟᱦᱟᱜ ᱮ ᱯᱨᱚᱢᱟᱱᱤᱛ ᱞᱟᱹᱜᱤᱫ᱾ ᱟᱫᱚ ᱤᱧ ᱱᱚᱣᱟ ᱠᱟᱛᱷᱟ ᱟᱯᱮ ᱠᱚ ᱱᱚᱣᱟ ᱢᱮᱱᱛᱮᱧ ᱞᱟᱹᱭ ᱟᱯᱮ ᱠᱟᱱᱟ ᱡᱮ ᱟᱵᱚ ᱪᱮᱫ ᱞᱮᱠᱟ ᱵᱚ ᱮᱲᱮᱜ ᱠᱟᱱᱟ, ᱟᱨ ᱱᱚᱣᱟ ᱮᱲᱮ ᱨᱮᱫᱚ ᱡᱮᱛᱮ ᱠᱷᱚᱡ ᱰᱷᱮᱨ ᱮᱲᱮ ᱟᱨ ᱧᱩᱛ ᱨᱮ ᱫᱚᱦᱚ ᱟᱠᱟᱫ ᱠᱚᱣᱟᱭ ᱫᱤᱥᱚᱢ ᱜᱩᱨᱩ ᱥᱤᱵᱩ ᱥᱚᱨᱮᱱ, JMM party. ᱟᱨ ᱢᱟ ᱟᱯᱮ ᱵᱤᱪᱟᱹᱨ ᱯᱮ, ᱱᱤᱛ ᱥᱟᱱᱛᱟᱞᱤ ᱯᱟᱹᱨᱥᱤ ᱟᱨ ᱚᱞ ᱪᱤᱠᱤ ᱡᱷᱟᱲᱠᱷᱚᱸᱰ ᱨᱮᱭᱟᱜ ᱨᱟᱡᱽᱵᱷᱟᱥᱟ ᱵᱮᱱᱟᱣ ᱫᱟᱲᱮᱭᱟᱜᱼᱟ᱾ ᱨᱟᱥᱴᱨᱚᱯᱚᱛᱤ ᱴᱷᱮᱱ ᱠᱷᱚᱡ, ᱜᱨᱤᱦᱚ ᱢᱚᱱᱛᱨᱤ ᱵᱷᱟᱨᱚᱛ ᱴᱷᱮᱱ ᱠᱷᱚᱡ ᱤᱧ ᱴᱷᱮᱱ ᱪᱤᱴᱷᱤ ᱦᱮᱡ ᱮᱱᱟ 5 ᱚᱜᱚᱥᱴ 2020, ᱡᱮ ᱡᱷᱟᱲᱠᱷᱚᱸᱰ ᱥᱚᱨᱠᱟᱨ ᱟᱨ ᱡᱷᱟᱲᱠᱷᱚᱸᱰ ᱵᱤᱫᱷᱟᱱ ᱥᱚᱵᱷᱟ ᱜᱮ ᱱᱚᱣᱟ ᱠᱟᱹᱢᱤ ᱫᱚ ᱯᱩᱨᱟᱹᱣ ᱦᱩᱭ ᱟᱭᱟ᱾ ᱤᱧ ᱨᱟᱥᱴᱨᱚᱯᱚᱛᱤᱧ ᱚᱞᱟᱫ ᱫᱮ ᱛᱟᱦᱮᱸᱫ ᱡᱮ ᱚᱱᱩᱪᱷᱮᱫ 347 ᱦᱤᱥᱟᱹᱵ ᱛᱮ ᱟᱢᱟᱜ ᱯᱟᱣᱟᱨ ᱢᱮᱱᱟᱜᱼᱟ ᱡᱮ ᱨᱟᱡᱽ ᱥᱚᱨᱠᱟᱨ ᱟᱢ ᱱᱤᱨᱫᱮᱥ ᱮᱢᱟᱭ ᱢᱮ ᱡᱮ ᱟᱞᱮᱭᱟᱜ ᱥᱟᱱᱛᱟᱞᱤ ᱯᱟᱹᱨᱥᱤ ᱟᱨ ᱚᱞ ᱪᱤᱠᱤ ᱡᱷᱟᱲᱠᱷᱚᱸᱰ ᱨᱮ ᱨᱟᱡᱽ ᱵᱷᱟᱥᱟ ᱵᱮᱱᱟᱜ ᱢᱟ᱾ ᱡᱮᱦᱮᱛᱩ ᱟᱞᱮᱭᱟᱜ ᱵᱷᱟᱥᱟ ᱫᱚ ᱵᱷᱟᱨᱚᱛ ᱨᱮᱭᱟᱜ ᱯᱨᱚᱛᱷᱚᱢ ᱟᱹᱫᱤᱵᱟᱹᱥᱤ ᱵᱷᱟᱥᱟ ᱠᱟᱱᱟ, ᱡᱟᱦᱟᱸ 22 ᱰᱤᱥᱮᱢᱵᱚᱨ 2003 ᱨᱮᱜᱮ 8 ᱥᱤᱰᱩᱞ ᱨᱮ ᱥᱟᱢᱤᱞ ᱟᱠᱟᱱᱟ᱾ ᱛᱚ ᱨᱟᱥᱴᱨᱚᱯᱚᱛᱤ ᱱᱤᱨᱫᱮᱥ ᱮ ᱮᱢᱟᱫ ᱫᱮᱭᱟ ᱠᱮᱱᱫᱨᱤᱭᱚ ᱜᱨᱤᱦᱚ ᱢᱚᱱᱛᱨᱤ, ᱠᱮᱱᱫᱨᱤᱭᱚ ᱜᱨᱤᱦᱚ ᱢᱚᱱᱛᱨᱤ ᱠᱷᱚᱱ ᱤᱧ ᱴᱷᱮᱱ ᱪᱤᱴᱷᱤ ᱦᱮᱡ ᱮᱱᱟ ᱡᱮ ᱱᱚᱣᱟ ᱨᱮᱫᱚ ᱨᱟᱥᱴᱨᱚᱯᱚᱛᱤᱭᱟᱜ ᱱᱤᱨᱫᱮᱥ ᱵᱟᱭ ᱞᱟᱹᱠᱛᱤᱜ ᱠᱟᱱᱟ, ᱱᱚᱣᱟ ᱨᱮᱫᱚ ᱚᱱᱩᱪᱷᱮᱫ 345 ᱟᱫᱷᱟᱨ ᱛᱮ ᱨᱟᱡᱽ ᱥᱚᱨᱠᱟᱨ ᱟᱨ ᱨᱟᱡᱽ ᱵᱤᱫᱷᱟᱱ ᱥᱚᱵᱷᱟ ᱤᱪᱪᱷᱟ ᱞᱮᱠᱷᱟᱱ ᱜᱮᱛᱚ ᱦᱩᱭᱩᱜᱼᱟ᱾ ᱟᱫᱚ ᱱᱤᱛ ᱫᱚ ᱱᱩᱠᱩ JMM ᱣᱟᱞᱟ ᱦᱟᱱᱮ ᱨᱳᱢᱟᱱ ᱞᱤᱯᱤ ᱨᱮᱭᱟᱜ ᱠᱟᱛᱷᱟ ᱠᱚ ᱥᱟᱢᱟᱝ ᱟᱠᱟᱫᱼᱟ᱾ ᱟᱫᱚ ᱩᱭᱦᱟᱹᱨ ᱯᱮ ᱛᱟᱵᱚ, JMM ᱥᱟᱞᱟᱜ ᱞᱟᱴᱷᱟ ᱟᱠᱟᱱ ᱠᱚ, ᱟᱥᱮᱠᱟ ᱠᱚ, ᱢᱟᱹᱡᱷᱤ ᱯᱟᱨᱜᱟᱱᱟ ᱢᱟᱦᱟᱞ ᱠᱚ, All India Santali Writers Association ᱠᱚ, ᱟᱨᱦᱚᱸ ᱟᱹᱰᱤ ᱜᱟᱱ ᱰᱟᱠᱛᱟᱨ, ᱤᱧᱡᱤᱱᱤᱭᱟᱨ, ᱚᱯᱷᱤᱥᱟᱨ ᱠᱚᱦᱚᱸ, ᱢᱟᱱᱮ ᱡᱟᱦᱟᱸᱭ ᱵᱚ ᱢᱮᱱᱮᱜᱼᱟ ᱵᱚᱸᱜᱟ ᱠᱟᱱᱟᱭ, ᱩᱱᱤ ᱫᱚ ᱵᱷᱩᱛ ᱠᱟᱱᱟᱭ, ᱰᱟᱹᱱ ᱠᱟᱱᱟᱭ᱾ ᱩᱱᱤ ᱜᱮ ᱟᱵᱚᱭ ᱡᱚᱢᱮᱫ ᱵᱚᱣᱟ, ᱟᱵᱚᱣᱟᱜ ᱵᱷᱟᱥᱟᱭ ᱡᱚᱢᱮᱜᱼᱟ, ᱫᱷᱚᱨᱚᱢᱮ ᱡᱚᱢᱮᱜᱼᱟ, ᱟᱨ ᱟᱵᱚᱣᱟᱜ ᱱᱚᱠᱨᱤ ᱦᱚᱸᱭ ᱡᱚᱢᱮᱜᱼᱟ, ᱟᱵᱚᱣᱟᱜ ᱦᱟᱥᱟ ᱦᱚᱸᱭ ᱡᱚᱢᱮᱜᱼᱟ᱾ CNT SPT ᱠᱟᱹᱱᱩᱱ ᱦᱚᱸ ᱱᱩᱠᱩ ᱠᱚ ᱨᱟᱹᱯᱩᱫ ᱟᱠᱟᱫᱼᱟ᱾ ᱤᱧ ᱜᱮ ᱡᱷᱟᱲᱠᱷᱚᱸᱰ ᱦᱟᱭᱠᱳᱨᱴ ᱨᱮ ᱠᱮᱥ ᱠᱟᱛᱮ ᱵᱟᱨ ᱫᱷᱟᱣ ᱤᱧ ᱯᱟᱹᱰᱩ ᱟᱠᱟᱫ ᱠᱚᱣᱟ᱾ ᱛᱚ ᱤᱧᱟᱹᱜ ᱢᱮᱱ ᱨᱮᱭᱟᱜ ᱟᱯᱮ ᱠᱚᱴᱷᱮᱱ ᱛᱮᱦᱮᱧ ᱱᱚᱣᱟ ᱞᱟᱹᱭ ᱨᱮᱭᱟᱜ ᱡᱮ ᱟᱵᱚ ᱫᱚ ᱱᱩᱠᱩ JMM party ᱠᱟᱨᱚᱱ ᱛᱮᱜᱮ ᱡᱷᱟᱲᱠᱷᱚᱸᱰ ᱨᱮᱢᱟ ᱵᱚ ᱜᱩᱡᱩᱜ ᱠᱟᱱ ᱜᱮᱭᱟ, ᱟᱥᱟᱢ, ᱵᱟᱝᱜᱟᱞ, ᱵᱤᱦᱟᱨ ᱨᱮᱦᱚᱸ ᱱᱚᱣᱟ ᱨᱮᱭᱟᱜ ᱯᱨᱚᱵᱷᱟᱵᱽ ᱯᱟᱲᱟᱜ ᱠᱟᱱᱟ᱾ ᱟᱫᱚ ᱟᱥᱟᱢ ᱨᱮᱭᱟᱜ ᱢᱤᱫᱴᱟᱝ ᱜᱷᱚᱴᱚᱱᱟᱧ ᱞᱟᱹᱭ ᱟᱯᱮᱭᱟ, JMM ᱥᱟᱞᱟᱜ ᱜᱮ ᱚᱱᱟ ᱨᱮᱭᱟᱜ ᱦᱚᱸ ᱥᱚᱢᱯᱚᱨᱠ ᱢᱮᱱᱟᱜᱼᱟ᱾ 24 ᱱᱚᱵᱷᱮᱢᱵᱚᱨ 2007 ᱥᱟᱞ ᱨᱮ ᱟᱥᱟᱢ ᱪᱟ ᱵᱟᱜᱟᱱ ᱨᱮ ᱠᱟᱹᱢᱤ ᱠᱟᱱ ᱟᱵᱚᱨᱮᱱ ᱯᱨᱟᱭ 80-90 ᱞᱟᱠᱷ ᱦᱚᱲ ᱢᱮᱱᱟᱜ ᱠᱚᱣᱟ᱾ ᱱᱤᱛ ᱦᱟᱹᱵᱤᱡ ST ᱨᱮᱭᱟᱜ ᱡᱩᱲᱩ ᱟᱹᱣᱨᱤ ᱠᱚ ᱧᱟᱢᱟ᱾ ᱟᱫᱚ ᱚᱱᱟ ᱡᱩᱲᱩ ᱠᱚᱠᱚᱭ ᱞᱟᱹᱜᱤᱫ ᱟᱥᱟᱢ ᱨᱮᱭᱟᱜ ᱨᱟᱡᱽᱫᱷᱟᱱᱤ ᱜᱩᱣᱟᱦᱟᱴᱤ ᱵᱮᱞᱛᱚᱞᱟ ᱠᱚ ᱥᱮᱱ ᱞᱮᱱᱟ᱾ ᱩᱱ ᱡᱚᱦᱚᱜ ᱟᱥᱟᱢ ᱨᱤᱱ ᱟᱥᱟᱢᱤᱥ ᱠᱚ ᱱᱩᱠᱩ ᱱᱚᱝᱠᱟ ᱠᱚ ᱫᱟᱞ ᱠᱮᱫ ᱠᱚᱣᱟ, ᱜᱚᱡ ᱠᱮᱫ ᱠᱚᱣᱟ, ᱟᱹᱰᱤ ᱜᱟᱱ ᱦᱚᱲ ᱠᱚ ᱴᱷᱩ ᱜᱚᱡ ᱠᱮᱫ ᱠᱚᱣᱟ, ᱜᱟᱰᱟ ᱨᱮᱠᱚ ᱪᱟᱯᱟᱫ ᱠᱟᱫ ᱠᱚᱣᱟ, ᱟᱹᱰᱤ ᱜᱟᱱ ᱦᱚᱲ ᱠᱚᱣᱟᱜ ᱛᱤ ᱡᱟᱸᱜᱟ ᱠᱚ ᱨᱟᱹᱯᱩᱫ ᱠᱮᱜᱼᱟ᱾ ᱟᱨ ᱢᱤᱫᱴᱟᱝ ᱟᱹᱫᱤᱵᱟᱹᱥᱤ ᱠᱩᱲᱤ ᱞᱚᱠᱥᱢᱤ ᱩᱨᱟᱣ ᱫᱚ ᱞᱟᱢᱴᱟ ᱠᱟᱛᱮ ᱨᱟᱡᱽᱫᱷᱟᱱᱤ ᱨᱮ ᱥᱮᱛᱟᱜ ᱠᱷᱚᱱ ᱟᱹᱭᱩᱵ ᱠᱚ ᱟᱥᱮᱱ ᱠᱮᱫᱮᱭᱟ᱾ ᱱᱚᱣᱟ ᱫᱮᱠᱷᱟᱣ ᱞᱟᱹᱜᱤᱫ ᱟᱨᱦᱚᱸ ᱱᱚᱣᱟ ST ᱡᱟᱹᱛᱤ ᱡᱩᱲᱩ ᱠᱷᱚᱡᱽ ᱯᱮ ᱦᱤᱡᱩᱜ ᱠᱷᱟᱱ ᱞᱮ ᱱᱚᱝᱠᱟ ᱯᱮᱭᱟ᱾ ᱛᱚ ᱚᱱᱟ ᱜᱷᱚᱴᱚᱱᱟ ᱦᱩᱭᱮᱱ ᱵᱟᱫ ᱜᱩᱨᱩᱡᱤ ᱥᱤᱵᱩ ᱥᱚᱨᱮᱱ ᱟᱥᱟᱢᱮ ᱥᱮᱱ ᱮᱱᱟ, ᱵᱟᱵᱩᱞᱟᱞ ᱢᱟᱨᱟᱱᱰᱤ ᱦᱚᱸᱭ ᱥᱮᱱ ᱞᱮᱱᱟ, ᱤᱧ ᱟᱨ ᱤᱧᱤᱡ ᱢᱮᱰᱟᱢ ᱦᱚᱸᱞᱤᱧ ᱥᱮᱱ ᱞᱮᱱᱟ, ᱟᱨᱡᱩᱱ ᱢᱩᱱᱰᱟ ᱦᱚᱸᱭ ᱥᱮᱱ ᱞᱮᱱᱟ᱾ ᱟᱫᱚ ᱜᱩᱨᱩᱡᱤ ᱥᱤᱵᱩ ᱥᱚᱨᱮᱱ ᱫᱚᱠᱚ ᱠᱩᱞᱤ ᱠᱮᱫᱮᱭᱟ, "गुरुजी, एक आदिवासी लड़की को नंगा करके घुमाया गया, इसमें आपका क्या बोलना है?" तो गुरुजी ᱢᱮᱛᱟᱫ ᱠᱚᱣᱟᱭ, "आदिवासी तो लेंगटा ही रहता है, इसमें हम क्या बोलेंगे? आप लोग कोई दूसरा सवाल कीजिए।" ᱛᱚ ᱚᱱᱟ ᱜᱷᱚᱴᱚᱱᱟ ᱡᱚᱦᱚᱜ ᱟᱨ ᱚᱱᱟ ᱯᱚᱨᱮ ᱦᱚᱸ ᱟᱹᱞᱤᱧ ᱜᱮ ᱯᱩᱨᱟᱹ ᱟᱥᱟᱢ ᱫᱟᱬᱟᱱ ᱨᱮ ᱛᱟᱦᱮᱸ ᱠᱟᱱᱟᱞᱤᱧ, ᱱᱤᱛ ᱦᱚᱸᱞᱤᱧ ᱫᱟᱬᱟᱱ ᱠᱟᱱᱟ᱾ ᱱᱚᱜᱼᱚᱭ ᱡᱟᱱᱩᱣᱟᱨᱤ ᱯᱷᱮᱵᱽᱨᱩᱣᱟᱨᱤ ᱟᱥᱟᱢ ᱨᱮᱜᱮ ᱞᱤᱧ ᱛᱟᱦᱮᱸ ᱠᱟᱱᱟ᱾ ᱚᱱᱟ ᱯᱚᱨᱮ ᱜᱮ ᱠᱳᱨᱳᱱᱟ ᱟᱨ ᱞᱚᱠᱰᱟᱣᱩᱱ ᱠᱚ ᱦᱩᱭᱮᱱᱟ, ᱵᱟᱝᱠᱷᱟᱱ ᱟᱨᱦᱚᱸ ᱮᱯᱨᱤᱞ ᱢᱟᱥ ᱨᱮ ᱟᱥᱟᱢ ᱥᱮᱱᱚᱜ ᱨᱮᱭᱟᱜ ᱠᱟᱨᱡᱚᱠᱨᱚᱢ ᱞᱤᱧ ᱞᱟᱹᱭ ᱦᱚᱴᱚ ᱞᱟᱜᱼᱟ᱾ ᱛᱚ ᱤᱧ ᱱᱚᱰᱮ ᱟᱯᱮ ᱠᱚ ᱱᱚᱣᱟ ᱞᱟᱹᱭ ᱥᱟᱱᱟᱧ ᱠᱟᱱᱟ, ᱥᱟᱞᱠᱷᱟᱱ ᱢᱩᱨᱢᱩ ᱫᱚ ᱮᱢᱮᱞᱮ ᱛᱟᱦᱮᱸ ᱠᱟᱱᱮ ᱵᱟᱭ ᱛᱟᱦᱮᱸ ᱠᱟᱱ, ᱮᱢᱯᱤ ᱛᱟᱦᱮᱸ ᱠᱟᱱᱮ ᱵᱟᱭ ᱛᱟᱦᱮᱸ ᱠᱟᱱ, 30ᱥᱮ ᱡᱩᱱ 1980 ᱠᱷᱚᱡ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱮ ᱨᱚᱲᱮᱜᱼᱟᱭ, ᱠᱟᱹᱢᱤ ᱠᱟᱱᱟ, ᱱᱤᱛ ᱦᱚᱸᱭ ᱠᱟᱹᱢᱤ ᱠᱟᱱᱟ᱾ ᱟᱨ ᱯᱟᱸᱪ ᱨᱟᱡᱽ ᱞᱮᱛᱟᱲ ᱞᱤᱧ ᱥᱮᱱᱚᱜ ᱠᱟᱱᱟ, ᱱᱮᱯᱟᱞ, ᱵᱷᱩᱴᱟᱱ, ᱵᱟᱝᱞᱟᱫᱮᱥ ᱞᱤᱧ ᱥᱮᱱᱚᱜ ᱠᱟᱱᱟ᱾ ᱪᱮᱫᱟᱜ? ᱡᱮ ᱟᱵᱚᱨᱤᱱ ᱦᱚᱲ ᱢᱟᱱᱣᱟ ᱠᱟᱱᱟ ᱠᱚ, ᱥᱮᱛᱟ ᱥᱩᱠᱨᱤ ᱫᱚᱠᱚ ᱵᱟᱝ ᱠᱟᱱᱟ᱾ ᱡᱩᱢᱤᱫ ᱵᱟᱹᱱᱩᱜ ᱠᱚᱛᱮ ᱱᱤᱛ ᱠᱚ ᱯᱚᱥᱲᱟᱣ ᱦᱚᱪᱚᱜ ᱠᱟᱱᱟ᱾ ᱟᱨ ᱡᱩᱢᱤᱫ ᱞᱟᱹᱜᱤᱫ ᱛᱮᱫᱚ ᱟᱹᱭᱩᱨᱤᱭᱟᱹ ᱠᱚ ᱫᱚᱨᱠᱟᱨᱚᱜᱼᱟ᱾ ᱪᱟᱦᱮ ᱩᱱᱤ ᱫᱚ ᱨᱟᱡᱽᱱᱤᱛᱤᱠ ᱟᱹᱭᱩᱨᱤᱭᱟᱹᱭ ᱦᱩᱭᱩᱜ, ᱥᱟᱢᱟᱡᱤᱠ ᱟᱹᱭᱩᱨᱤᱭᱟᱹᱭ ᱦᱩᱭᱩᱜ, ᱫᱷᱟᱨᱢᱤᱠ ᱟᱹᱭᱩᱨᱤᱭᱟᱹᱭ ᱦᱩᱭᱩᱜ, ᱪᱮ ᱵᱩᱫᱽᱫᱷᱤᱡᱤᱵᱤ ᱟᱹᱭᱩᱨᱤᱭᱟᱹᱭ ᱦᱩᱭᱩᱜ᱾ ᱛᱚ ᱡᱩᱢᱤᱫ ᱨᱮᱭᱟᱜ ᱦᱚᱨ ᱵᱚ ᱞᱟᱹᱭ ᱟᱠᱚᱣᱟ, ᱛᱚᱵᱮ ᱛᱚ ᱦᱚᱲ ᱠᱚ ᱡᱩᱢᱤᱫᱚᱜᱼᱟ᱾ ᱛᱚ ᱱᱤᱛ ᱦᱟᱹᱵᱤᱡ ᱤᱧ ᱢᱮᱱ ᱫᱟᱲᱮᱭᱟᱜᱼᱟ ᱡᱮ ᱥᱟᱞᱠᱷᱟᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱜᱮ ᱱᱚᱣᱟ ᱟᱵᱚᱨᱤᱱ ᱦᱚᱲ ᱠᱚ ᱡᱩᱢᱤᱫ ᱨᱮᱭᱟᱜ ᱨᱟᱱ ᱮ ᱵᱮᱱᱟᱣ ᱟᱠᱟᱫᱼᱟ, ᱢᱟᱨᱥᱟᱞ ᱵᱟᱹᱛᱤ ᱡᱮᱨᱮᱫ ᱟᱠᱟᱫᱼᱟ᱾ ᱮᱴᱟᱜ ᱚᱠᱚᱭ ᱥᱚᱝᱜᱚᱴᱷᱚᱱ ᱦᱚᱸ ᱠᱟᱹᱢᱤ ᱫᱚ ᱟᱹᱰᱤ ᱫᱤᱱ ᱠᱷᱚᱡ ᱠᱚ ᱠᱟᱹᱢᱤ ᱠᱟᱱ ᱜᱮᱭᱟ, ᱡᱩᱢᱤᱫ ᱨᱮᱭᱟᱜ ᱫᱚ ᱵᱟᱠᱚ ᱜᱟᱞᱢᱟᱨᱟᱣᱟ᱾ ᱡᱟᱣᱨᱟᱜ ᱟᱠᱚ, ᱡᱚᱢ ᱟᱠᱚ, ᱧᱩᱭᱟᱠᱚ, ᱮᱱᱮᱡ ᱟᱠᱚ, ᱥᱮᱨᱮᱧ ᱟᱠᱚ, ᱨᱟᱹᱥᱠᱟᱹ ᱨᱚᱢᱚᱡᱽ ᱠᱟᱛᱮ ᱨᱩᱣᱟᱹᱲ ᱟᱠᱚ, ᱟᱨ ᱠᱚ ᱜᱟᱯᱟᱞ ᱢᱟᱨᱟᱣᱟ, ᱟᱨᱦᱚᱸ ᱫᱟᱨᱟᱭ ᱥᱮᱨᱢᱟ ᱫᱚ ᱱᱟᱦᱟᱜ ᱱᱚᱰᱮ ᱵᱚ ᱡᱟᱣᱨᱟᱜᱼᱟ᱾ ᱟᱥᱟᱢ ᱨᱮ ᱢᱤᱫᱴᱟᱝ ᱱᱮᱛᱟ ᱟᱵᱚᱭᱤᱡ ᱢᱮᱱᱟᱭᱟ, ᱯᱨᱤᱛᱷᱤᱱᱟᱛᱷ ᱢᱟᱹᱡᱷᱤ, ᱯᱨᱤᱛᱷᱤ ᱪᱟᱸᱫᱽ ᱢᱟᱹᱡᱷᱤ᱾ ᱩᱱᱤ ᱦᱚᱸ 40 ᱥᱟᱞ ᱠᱷᱚᱡ ᱮᱢᱮᱞᱮ, ᱮᱢᱯᱤ, ᱢᱚᱱᱛᱨᱤ, ᱥᱯᱤᱠᱟᱨ, ᱡᱮᱛᱮᱭᱟᱜ ᱮ ᱵᱮᱱᱟᱣ ᱮᱱᱟ᱾ ᱞᱮᱠᱤᱱ ᱞᱚᱠᱥᱢᱤ ᱩᱨᱟᱣ ᱠᱚ ᱞᱟᱢᱴᱟ ᱠᱮᱫᱮᱭᱟ, ᱩᱱ ᱡᱚᱦᱚᱜ ᱦᱚᱸᱭ ᱛᱟᱦᱮᱸ ᱠᱟᱱᱟ᱾ ᱪᱮᱫ ᱦᱚᱸ ᱵᱟᱠᱚ ᱪᱮᱠᱟ ᱞᱟᱜᱼᱟ᱾ ᱚᱱᱟ ᱨᱮᱭᱟᱜ ᱡᱟᱸᱪ ᱦᱚᱸ ᱵᱟᱭ ᱦᱩᱭ ᱞᱮᱱᱟ᱾ ᱚᱠᱚᱭ ᱠᱚ ᱚᱱᱟ ᱠᱟᱹᱢᱤ ᱨᱮᱠᱚ ᱥᱟᱵ ᱞᱮᱱᱟ, ᱢᱤᱫ ᱞᱮᱠᱟ ᱫᱚ ᱯᱷᱳᱴᱳ ᱨᱮᱠᱚ ᱧᱮᱞᱚᱜ ᱠᱟᱱ ᱛᱟᱦᱮᱸᱫ, ᱵᱷᱤᱰᱤᱭᱳ ᱨᱮ, ᱪᱮᱫ ᱦᱚᱸ ᱵᱟᱭ ᱦᱩᱭ ᱞᱮᱱᱟ᱾ ᱟᱨ ᱱᱩᱭ ᱠᱚᱝᱜᱨᱮᱥ ᱱᱮᱛᱟ ᱯᱨᱤᱛᱷᱤ ᱪᱟᱸᱫᱽ ᱢᱟᱹᱡᱷᱤ, ᱱᱩᱭ ᱫᱚ ᱪᱮᱫ ᱦᱚᱸ ᱟᱹᱫᱤᱵᱟᱹᱥᱤ ᱞᱟᱹᱜᱤᱫ ᱵᱟᱭ ᱠᱟᱹᱢᱤ ᱠᱮᱫᱼᱟ᱾ ᱛᱚ ᱟᱵᱚ ᱛᱟᱞᱟᱨᱮ ᱟᱹᱰᱤᱜᱟᱱ ᱱᱮᱛᱟ, ᱟᱹᱰᱤᱜᱟᱱ MLA, MP, ᱢᱚᱱᱛᱨᱤ, ᱟᱹᱰᱤᱜᱟᱱ ᱯᱟᱨᱴᱤ ᱫᱚ ᱢᱮᱱᱟᱜ ᱜᱮᱭᱟ, ᱪᱟᱦᱮ ᱠᱚᱝᱜᱨᱮᱥ, BJP, JMM, ᱥᱮ ᱞᱟᱞ ᱡᱷᱟᱱᱰᱟ ᱯᱟᱨᱴᱤ, ᱛᱨᱤᱱᱟᱢᱩᱞ ᱯᱟᱨᱴᱤ, BJD, ᱢᱮᱱᱠᱷᱟᱱ ᱟᱵᱚ ᱟᱹᱫᱤᱵᱟᱹᱥᱤ ᱠᱚ ᱡᱩᱢᱤᱫ ᱞᱟᱹᱜᱤᱫ, ᱵᱟᱧᱪᱟᱣ ᱞᱟᱹᱜᱤᱫ, ᱡᱤᱛᱠᱟᱹᱨ ᱠᱚ ᱞᱟᱹᱜᱤᱫ ᱫᱚ ᱵᱟᱠᱚ ᱠᱟᱹᱢᱤ ᱠᱟᱱᱟ᱾ ᱛᱚ ᱱᱚᱜᱼᱚᱭ ᱡᱮ ᱡᱩᱢ ᱢᱤᱴᱤᱝ ᱢᱟᱫᱽᱫᱷᱚᱢ ᱛᱮ ᱟᱯᱮ ᱠᱚ ᱟᱯᱮᱭᱟᱜ ᱵᱚᱦᱩᱢᱩᱞᱞᱚ ᱥᱚᱢᱚᱭ ᱯᱮ ᱮᱢᱮᱜᱼᱟ, ᱚᱱᱟ ᱞᱟᱹᱜᱤᱫ ᱤᱧ ᱟᱹᱰᱤᱧ ᱥᱟᱨᱦᱟᱣ ᱯᱮᱭᱟ᱾ ᱟᱨ ᱤᱧᱟᱹᱜ ᱠᱷᱤᱞᱟᱯ ᱨᱮ ᱨᱚᱨᱚᱲ ᱦᱚᱲ ᱫᱚ ᱢᱮᱱᱟᱜ ᱠᱚᱜᱮᱭᱟ, ᱟᱞᱚ ᱯᱮ ᱪᱤᱱᱛᱟᱹᱭᱟ᱾ ᱟᱨ ᱩᱱᱠᱩ ᱨᱚᱨᱚᱲ ᱦᱚᱲ ᱫᱚ ᱡᱟᱦᱟᱸᱭ ᱫᱚᱠᱚ ᱵᱟᱝ ᱠᱟᱱᱟ, ᱥᱤᱵᱩ ᱥᱚᱨᱮᱱ ᱡᱟᱦᱟᱸᱭ ᱠᱚ ᱦᱟᱹᱢᱵᱩᱫ ᱟᱠᱟᱫ ᱯᱮᱭᱟ, ᱩᱱᱠᱩ ᱠᱚᱜᱮ ᱦᱤᱥᱟᱹ ᱥᱩᱭᱟᱹ ᱛᱮᱠᱚ ᱨᱚᱲᱟ᱾ ᱢᱮᱱᱠᱷᱟᱱ ᱡᱩᱫᱤᱢ ᱠᱩᱞᱤ ᱠᱚᱣᱟ ᱡᱮ ᱥᱤᱵᱩ ᱥᱚᱨᱮᱱ ᱟᱨ ᱟᱯᱮ ᱟᱹᱫᱤᱵᱟᱹᱥᱤᱭᱟᱜ ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ ᱪᱮᱫ ᱯᱮ ᱠᱟᱹᱢᱤ ᱟᱠᱟᱫᱼᱟ, ᱛᱚ ᱢᱤᱫᱴᱟᱝ ᱦᱚᱸ ᱵᱟᱠᱚ ᱞᱟᱹᱭ ᱫᱟᱲᱮᱭᱟᱜᱼᱟ᱾ ᱢᱮᱱᱠᱷᱟᱱ ᱥᱟᱞᱠᱷᱟᱱ ᱢᱩᱨᱢᱩ ᱫᱚ ᱟᱹᱰᱤ ᱜᱟᱱᱮ ᱠᱟᱹᱢᱤ ᱟᱠᱟᱫᱼᱟ ᱟᱯᱮᱭᱟᱜ ᱜᱚᱲᱚ ᱛᱮ, ᱟᱨᱦᱚᱸ ᱱᱤᱛᱮ ᱠᱟᱹᱢᱤ ᱠᱟᱱ ᱜᱮᱭᱟ᱾ ᱟᱨ ᱤᱧ ᱟᱯᱮ ᱯᱟᱹᱛᱭᱟᱹᱣ ᱤᱧ ᱮᱢᱟ ᱯᱮ ᱠᱟᱱᱟ, ᱡᱩᱫᱤ ᱠᱮᱴᱮᱡ ᱥᱟᱺᱦᱤᱡ ᱵᱚ ᱠᱟᱹᱢᱤᱭᱟ, ᱟᱵᱚᱣᱟᱜ ᱥᱯᱤᱰ ᱵᱚ ᱵᱟᱲᱦᱟᱣᱟ, ᱟᱵᱚᱣᱟᱜ ᱵᱷᱚᱞᱤᱭᱩᱢ ᱵᱚ ᱵᱟᱲᱦᱟᱣᱟ, ᱟᱵᱚᱨᱮᱱ ᱦᱚᱲ ᱠᱚ ᱦᱟᱹᱵᱤᱡ ᱱᱚᱣᱟ ᱢᱟᱨᱥᱟᱞ ᱵᱟᱹᱛᱤ, ᱢᱳᱢᱵᱟᱹᱛᱤ ᱠᱟᱱ ᱨᱮᱦᱚᱸ, ᱟᱹᱛᱩ ᱟᱹᱛᱩ ᱵᱚ ᱥᱮᱴᱮᱨᱟ, ᱛᱚ ᱧᱩᱛ ᱫᱚ ᱫᱟᱹᱲᱟ, ᱫᱟᱹᱲ ᱟᱫ ᱩᱛᱟᱹᱨᱚᱜᱼᱟ᱾ ᱟᱨ ᱢᱤᱫᱴᱟᱝ ᱢᱩᱪᱟᱹᱫ ᱨᱟᱡᱽᱱᱤᱛᱤᱠ ᱠᱟᱛᱷᱟ ᱛᱷᱚᱲᱟᱧ ᱵᱩᱡᱷᱟᱹᱣ ᱯᱮᱭᱟ, ᱟᱨ ᱛᱮᱦᱮᱧᱟᱜ ᱜᱟᱞᱢᱟᱨᱟᱣ ᱫᱚ ᱤᱧ ᱥᱮᱫ ᱠᱷᱚᱱ ᱤᱧ ᱢᱩᱪᱟᱹᱫᱟ᱾ ᱱᱚᱣᱟ ᱠᱟᱛᱷᱟ ᱦᱚᱸ ᱟᱯᱮ ᱵᱩᱡᱷᱟᱹᱣ ᱫᱚᱨᱠᱟᱨ, ᱟᱹᱰᱤ ᱤᱢᱯᱚᱨᱴᱮᱱᱴ ᱠᱟᱛᱷᱟ ᱠᱟᱱᱟ᱾ 7 ᱥᱮᱯᱴᱮᱢᱵᱚᱨ 2018 ᱥᱟᱞ ᱨᱮ ᱤᱧ, ᱜᱩᱨᱩᱡᱤ ᱥᱤᱵᱩ ᱥᱚᱨᱮᱱ, ᱦᱮᱢᱟᱱᱛ ᱥᱚᱨᱮᱱ, ᱵᱟᱵᱩᱞᱟᱞ ᱢᱟᱨᱟᱱᱰᱤ ᱟᱨ ᱡᱟᱦᱟᱸ ᱜᱮ ᱦᱩᱰᱤᱧ ᱢᱟᱨᱟᱝ ᱡᱷᱟᱲᱠᱷᱚᱸᱰ ᱯᱟᱨᱴᱤ ᱠᱚ ᱛᱟᱦᱮᱸ ᱠᱟᱱᱟ, ᱡᱮᱛᱮ ᱚᱞ ᱠᱟᱛᱮᱧ ᱮᱢᱟᱫ ᱠᱚᱣᱟ ᱡᱮ ᱟᱵᱚ ᱫᱚ ᱡᱷᱟᱲᱠᱷᱚᱸᱰ ᱨᱟᱡᱽ ᱨᱟᱥᱴᱨᱤᱭᱚ ᱯᱟᱨᱴᱤᱭᱟᱜ ᱛᱤ ᱨᱮᱫᱚ ᱟᱞᱚ ᱵᱚ ᱪᱟᱞ ᱢᱟ᱾ ᱟᱵᱚ ᱱᱟ ᱠᱚᱝᱜᱨᱮᱥ ᱥᱟᱞᱟᱜ ᱵᱚ ᱜᱟᱛᱮᱜᱼᱟ, ᱱᱟ BJP ᱥᱟᱞᱟᱜ ᱵᱚ ᱜᱟᱛᱮᱜᱼᱟ᱾ ᱟᱵᱚ ᱡᱮᱛᱮ ᱦᱩᱰᱤᱧ ᱢᱟᱨᱟᱝ ᱡᱷᱟᱲᱠᱷᱚᱸᱰ ᱯᱟᱨᱴᱤ ᱢᱤᱫ ᱠᱟᱛᱮ ᱢᱤᱫᱴᱟᱝ ᱢᱳᱨᱪᱟ ᱵᱚ ᱵᱮᱱᱟᱣᱟ᱾ ᱟᱨ ᱜᱩᱨᱩᱡᱤ ᱜᱮ ᱢᱟᱨᱮ ᱱᱮᱛᱟ ᱠᱟᱱᱟᱭ, ᱩᱱᱤ ᱜᱮ ᱞᱤᱰᱟᱨ ᱢᱟᱱᱟᱣ ᱠᱟᱛᱮ ᱟᱵᱚ ᱱᱚᱣᱟ ᱨᱮᱵᱚ ᱥᱟᱢᱤᱞᱚᱜᱼᱟ᱾ ᱟᱨ ᱚᱱᱟᱨᱮ ᱩᱱ ᱡᱚᱦᱚᱜ ᱵᱟᱵᱩᱞᱟᱞ ᱢᱟᱨᱟᱱᱰᱤᱭᱟᱜ ᱯᱟᱨᱴᱤ ᱡᱷᱟᱲᱠᱷᱚᱸᱰ ᱵᱤᱠᱟᱥ ᱢᱳᱨᱪᱟ, ᱟᱵᱚᱣᱟᱜ ᱯᱟᱨᱴᱤ ᱡᱷᱟᱲᱠᱷᱚᱸᱰ ᱫᱤᱥᱚᱢ ᱯᱟᱨᱴᱤ᱾ ᱛᱚ ᱡᱷᱟᱲᱠᱷᱚᱸᱰ ᱫᱤᱥᱚᱢ ᱯᱟᱨᱴᱤ ᱫᱚ ᱱᱤᱛ ᱦᱚᱸ ᱢᱮᱱᱟᱜ ᱜᱮᱭᱟ, ᱚᱱᱟ ᱟᱯᱮ ᱵᱟᱲᱟᱭ ᱫᱚᱦᱚᱭ ᱯᱮ᱾ ᱟᱨᱦᱚᱸ ᱡᱟᱦᱟᱸ ᱜᱮ ᱢᱤᱫ ᱵᱟᱨ ᱡᱷᱟᱲᱠᱷᱚᱸᱰ ᱯᱟᱨᱴᱤ ᱱᱟᱢᱫᱷᱟᱨᱤ ᱟᱨ ᱟᱹᱫᱤᱵᱟᱹᱥᱤ ᱥᱟᱢᱟᱡᱤᱠ ᱥᱚᱝᱜᱚᱴᱷᱚᱱ ᱡᱮᱛᱮ ᱢᱤᱫ ᱠᱟᱛᱮ 2019 ᱥᱟᱞ ᱨᱮᱭᱟᱜ ᱤᱞᱮᱠᱥᱚᱱ ᱵᱚ ᱛᱟᱯᱟᱢᱟ᱾ ᱤᱱᱟᱹᱠᱷᱟᱱ ᱪᱮᱫ ᱞᱟᱵᱷ ᱦᱩᱭᱩᱜᱼᱟ? ᱡᱮ ᱵᱤᱡᱮᱯᱤ ᱥᱚᱨᱠᱟᱨ ᱢᱟᱵᱚ ᱯᱟᱹᱰᱩᱭᱮ ᱜᱮᱭᱟ, ᱠᱷᱟᱹᱴᱤ ᱟᱹᱫᱤᱵᱟᱹᱥᱤ ᱥᱚᱨᱠᱟᱨ ᱱᱚᱰᱮ ᱵᱚ ᱵᱮᱱᱟᱣᱟ᱾ ᱟᱨ ᱠᱚᱝᱜᱨᱮᱥ ᱪᱮ ᱵᱤᱡᱮᱯᱤᱭᱟᱜ ᱚᱠᱥᱤᱡᱮᱱ ᱛᱮᱫᱚ ᱟᱵᱚᱣᱟᱜ ᱥᱚᱨᱠᱟᱨ ᱫᱚ ᱵᱟᱭ ᱥᱮᱱᱚᱜᱼᱟ᱾ ᱢᱟᱱᱮ ᱟᱵᱚ ᱫᱚ ᱟᱵᱚᱣᱟᱜ ᱫᱟᱲᱮ ᱛᱮᱜᱮ ᱟᱵᱚᱣᱟᱜ ᱥᱚᱨᱠᱟᱨ ᱵᱚ ᱪᱟᱞᱟᱣᱟ᱾ ᱤᱱᱟᱹᱠᱷᱟᱱ ᱟᱵᱚᱣᱟᱜ ᱵᱷᱟᱥᱟ ᱞᱟᱹᱜᱩ, ᱫᱷᱚᱨᱢᱚ ᱞᱟᱹᱜᱩ, ᱰᱚᱢᱤᱥᱟᱭᱤᱞ ᱞᱟᱹᱜᱩ, ᱥᱮ ᱡᱮᱛᱮ ᱞᱮᱠᱟᱱᱟᱜ ᱱᱤᱛᱤ ᱡᱟᱦᱟᱸᱨᱮ ᱟᱵᱚᱨᱮᱱ ᱦᱚᱲᱜᱮ ᱛᱷᱟᱱᱟ ᱯᱩᱞᱤᱥ ᱚᱯᱷᱤᱥ ᱨᱮᱠᱚ ᱵᱷᱚᱨᱛᱤᱜ ᱢᱟ, ᱴᱷᱮᱠᱟᱫᱟᱨᱤ, ᱫᱚᱠᱟᱱᱫᱟᱨᱤ, ᱞᱤᱡ ᱞᱟᱭᱥᱮᱱᱥ ᱠᱚ ᱧᱟᱢ ᱢᱟ, ᱟᱨ ᱥᱟᱱᱟᱢ ᱞᱮᱠᱟᱱᱟᱜ ᱢᱟᱢᱞᱟ ᱨᱮ ᱟᱹᱫᱤᱵᱟᱹᱥᱤ ᱠᱚᱵᱚ ᱞᱟᱦᱟ ᱠᱚᱢᱟ᱾ ᱛᱚ ᱚᱱᱠᱟᱱ ᱥᱚᱨᱠᱟᱨ ᱫᱚ ᱛᱚᱵᱮ ᱮᱱᱟᱝ ᱦᱩᱭ ᱫᱟᱲᱮᱭᱟᱜᱼᱟ, ᱡᱟᱦᱟᱸ ᱥᱚᱨᱠᱟᱨ ᱵᱤᱡᱮᱯᱤ ᱪᱮ ᱠᱚᱝᱜᱨᱮᱥᱟᱜ ᱠᱚᱱᱴᱨᱳᱞ ᱨᱮ ᱟᱞᱚ ᱛᱟᱦᱮᱱ ᱢᱟ᱾ ᱟᱨ ᱩᱱᱠᱩ ᱥᱟᱞᱟᱜ ᱜᱮ ᱡᱩᱫᱤᱢ ᱜᱚᱴᱵᱚᱱᱫᱷᱚᱱᱟ ᱤᱞᱮᱠᱥᱚᱱ ᱞᱟᱹᱜᱤᱫ, ᱛᱚ ᱤᱞᱮᱠᱥᱚᱱ ᱫᱟᱲᱮ ᱠᱟᱛᱮ ᱩᱱᱠᱩ ᱦᱚᱸ ᱢᱚᱱᱛᱨᱤ ᱢᱚᱱᱰᱚᱞ ᱨᱮ ᱥᱟᱢᱤᱞ ᱦᱩᱭᱩᱜᱼᱟ᱾ ᱡᱮᱛᱮᱭᱟᱜ ᱮᱢ ᱯᱷᱟᱭᱥᱞᱟᱭ ᱢᱟᱲᱟᱝ ᱨᱮ ᱩᱱᱠᱩ ᱦᱚᱸ ᱠᱩᱞᱤ ᱦᱩᱭᱩᱜᱼᱟ᱾ ᱟᱨ ᱡᱩᱫᱤ ᱩᱱᱠᱩ ᱵᱟᱠᱚ ᱢᱮᱱᱟ ᱭᱮᱥ, ᱤᱱᱟᱹ ᱠᱷᱟᱱ ᱫᱚ ᱵᱟᱢ ᱯᱷᱟᱭᱥᱞᱟ ᱫᱟᱲᱮᱭᱟᱜᱼᱟ᱾ ᱡᱮᱭᱥᱮ ᱱᱤᱛ 1932 ᱠᱟ ᱠᱷᱟᱛᱤᱭᱟᱱ ᱰᱚᱢᱤᱥᱟᱭᱤᱞ ᱱᱤᱛᱤ ᱵᱟᱱᱮᱜᱟ ᱢᱮᱱ ᱠᱟᱫᱟ, ᱞᱮᱠᱤᱱ ᱚᱱᱟ ᱫᱚ ᱞᱟᱹᱜᱩ ᱜᱮ ᱵᱟᱢ ᱞᱟᱹᱜᱩ ᱫᱟᱲᱮᱭᱟᱜᱼᱟ᱾ ᱚᱱᱟ ᱞᱟᱹᱜᱩ ᱠᱷᱟᱱ ᱜᱮ ᱵᱤᱦᱟᱨᱤ ᱵᱟᱦᱨᱤ ᱠᱚ ᱡᱷᱟᱲᱠᱷᱚᱸᱰ ᱠᱷᱚᱱ ᱧᱤᱨ ᱦᱩᱭ ᱟᱠᱚᱣᱟ᱾ ᱟᱨ ᱠᱚᱝᱜᱨᱮᱥ ᱯᱟᱨᱴᱤ ᱫᱚ ᱵᱤᱦᱟᱨᱤ ᱵᱟᱦᱨᱤ ᱠᱚᱣᱟᱜ ᱛᱤ ᱨᱮᱜᱮ ᱢᱮᱱᱟᱜᱼᱟ᱾ ᱟᱨ ᱨᱟᱥᱴᱨᱤᱭᱚ ᱡᱚᱱᱛᱟ ᱫᱚᱞ ᱡᱟᱦᱟᱸ ᱞᱟᱞᱩ ᱯᱨᱚᱥᱟᱫᱽ ᱡᱟᱫᱚᱵ ᱯᱨᱮᱥᱤᱰᱮᱱᱴ ᱠᱟᱱᱟᱭ, ᱚᱱᱟ ᱢᱟ ᱵᱤᱦᱟᱨᱤ ᱯᱟᱨᱴᱤ ᱠᱟᱱ ᱜᱮᱭᱟ᱾ ᱟᱨ ᱞᱟᱞᱩ ᱯᱨᱚᱥᱟᱫᱽ ᱡᱟᱫᱚᱵ ᱫᱚᱭ ᱢᱮᱱ ᱞᱟᱜᱼᱟ ᱡᱮ ᱦᱟᱢ ᱡᱷᱟᱨᱠᱷᱚᱸᱰ ᱠᱟᱵᱷᱤ ᱱᱟᱦᱤ ᱵᱟᱱᱱᱮ ᱫᱮᱝᱜᱮ, ᱡᱷᱟᱨᱠᱷᱚᱸᱰ ᱭᱚᱫᱤ ᱵᱟᱱᱮᱜᱟ ᱛᱚ ᱢᱮᱨᱤ ᱞᱟᱥ ᱯᱟᱨ ᱵᱟᱱᱮᱜᱟ᱾ ᱢᱟᱱᱮ ᱡᱟᱦᱟᱸᱭ ᱡᱷᱟᱲᱠᱷᱚᱸᱰ ᱨᱤᱱᱤᱡ ᱠᱚᱴᱴᱚᱨ ᱵᱤᱨᱳᱫᱷᱤ, ᱩᱱᱤ ᱦᱚᱸ ᱱᱤᱛ ᱫᱚ ᱥᱤᱵᱩ ᱥᱚᱨᱮᱱ, ᱦᱮᱢᱚᱱᱛ ᱥᱚᱨᱮᱱ ᱠᱤᱱ ᱜᱟᱛᱮ ᱟᱠᱟᱫᱮᱭᱟ᱾ ᱚᱱᱟ ᱨᱮᱭᱟᱜ ᱢᱟᱱᱮ ᱱᱩᱠᱤᱱ ᱫᱚ ᱵᱟᱹᱭᱨᱤ ᱠᱚ ᱥᱟᱞᱟᱜ ᱥᱚᱨᱠᱟᱨ ᱠᱤᱱ ᱵᱮᱱᱟᱣ ᱟᱠᱟᱫᱼᱟ᱾ ᱤᱱᱟᱹ ᱠᱷᱟᱱ ᱱᱚᱰᱮ ᱫᱚ ᱰᱚᱢᱤᱥᱟᱭᱤᱞ ᱱᱤᱛᱤ ᱦᱚᱸ ᱵᱟᱭ ᱞᱟᱹᱜᱩᱜᱼᱟ, ᱥᱟᱱᱛᱟᱞᱤ ᱨᱟᱡᱽᱵᱷᱟᱥᱟ ᱞᱟᱹᱜᱩ ᱦᱚᱸ ᱢᱩᱥᱠᱤᱞ, ᱟᱨ ᱱᱚᱰᱮᱱ ᱦᱚᱲ ᱠᱚ ᱱᱚᱠᱨᱤ ᱧᱟᱢ ᱦᱚᱸ ᱢᱩᱥᱠᱤᱞ, ᱥᱟᱨᱱᱟ ᱫᱷᱚᱨᱚᱢ ᱠᱳᱰ ᱞᱟᱹᱜᱩ ᱦᱚᱸ ᱢᱩᱥᱠᱤᱞ᱾ ᱛᱚ ᱦᱮᱢᱟᱱᱛ ᱥᱚᱨᱮᱱ ᱟᱨ ᱥᱤᱵᱩ ᱥᱚᱨᱮᱱ ᱪᱮᱫᱟᱜ ᱥᱟᱞᱠᱷᱟᱱ ᱢᱩᱨᱢᱩᱣᱟᱜ ᱯᱨᱚᱥᱛᱟᱵ ᱵᱟᱹᱠᱤᱱ ᱨᱮᱵᱮᱱ ᱞᱮᱱᱟ? ᱟᱨ ᱱᱚᱣᱟ ᱫᱚ ᱯᱨᱚᱢᱟᱱ ᱢᱮᱱᱟᱜᱼᱟ, ᱤᱧ ᱴᱷᱮᱱ ᱪᱤᱴᱷᱤᱧ ᱵᱷᱮᱡᱟ ᱟᱠᱟᱫ ᱠᱚᱣᱟ, ᱚᱱᱟ ᱪᱤᱴᱷᱤ ᱨᱮᱭᱟᱜ ᱡᱮᱛᱮᱭᱟᱜ ᱢᱮᱱᱟᱜᱼᱟ ᱤᱧ ᱴᱷᱮᱱ᱾ ᱛᱚ ᱪᱮᱫᱟᱜ ᱵᱟᱹᱠᱤᱱ ᱨᱮᱵᱮᱱ ᱞᱮᱱᱟ? ᱡᱮᱛᱮ ᱡᱷᱟᱲᱠᱷᱚᱸᱰ ᱯᱟᱨᱴᱤ ᱟᱨ ᱟᱹᱫᱤᱵᱟᱹᱥᱤ ᱡᱚᱱᱚ ᱥᱚᱝᱜᱚᱴᱷᱚᱱ ᱠᱚ ᱢᱮᱥᱟ ᱠᱟᱛᱮ ᱟᱵᱚ ᱤᱞᱮᱠᱥᱚᱱ ᱵᱚ ᱛᱩᱯᱩᱫᱟ, ᱠᱚᱝᱜᱨᱮᱥ ᱟᱨ ᱵᱤᱡᱮᱯᱤ ᱥᱟᱞᱟᱜ ᱫᱚ ᱵᱟᱵᱚ ᱜᱟᱛᱮᱜᱼᱟ᱾ ᱠᱟᱨᱚᱱ ᱫᱚ ᱱᱩᱠᱤᱱᱟᱜ ᱥᱚᱢᱟᱡᱽ ᱨᱮᱭᱟᱜ ᱪᱤᱱᱛᱟᱹ ᱫᱚ ᱵᱟᱹᱱᱩᱜᱼᱟ, ᱰᱚᱢᱤᱥᱟᱭᱤᱞ ᱨᱮᱭᱟᱜ ᱪᱤᱱᱛᱟᱹ ᱵᱟᱹᱱᱩᱜᱼᱟ, ᱥᱟᱱᱛᱟᱞᱤ ᱨᱟᱡᱽᱵᱷᱟᱥᱟ ᱨᱮᱭᱟᱜ ᱪᱤᱱᱛᱟᱹ ᱵᱟᱹᱱᱩᱜᱼᱟ, ᱥᱟᱨᱱᱟ ᱫᱷᱚᱨᱚᱢ ᱠᱳᱰ ᱨᱮᱭᱟᱜ ᱪᱤᱱᱛᱟᱹ ᱵᱟᱹᱱᱩᱜᱼᱟ, ᱟᱵᱚᱨᱮᱱ ᱚᱞ ᱯᱟᱲᱦᱟᱣ ᱦᱚᱲ ᱱᱚᱠᱨᱤ ᱠᱚ ᱧᱟᱢ ᱢᱟ ᱚᱱᱟ ᱨᱮᱭᱟᱜ ᱪᱤᱱᱛᱟᱹ ᱵᱟᱹᱱᱩᱜᱼᱟ᱾ ᱪᱤᱱᱛᱟᱹ ᱫᱚ ᱢᱮᱱᱟᱜᱼᱟ ᱪᱮᱫ ᱞᱮᱠᱟᱛᱮ ᱥᱚᱨᱠᱟᱨ ᱞᱤᱧ ᱵᱮᱱᱟᱣᱟ, ᱢᱩᱠᱷᱭᱚᱢᱚᱱᱛᱨᱤ ᱞᱤᱧ ᱵᱮᱱᱟᱜᱼᱟ, ᱟᱨ ᱞᱟᱡ ᱟᱨ ᱯᱚᱨᱤᱵᱟᱨ, ᱵᱷᱳᱴ ᱟᱨ ᱱᱳᱴ ᱞᱤᱧ ᱜᱟᱹᱵᱩᱨ ᱡᱟᱣᱨᱟᱭᱟ᱾ ᱟᱫᱚ ᱱᱤᱛ ᱫᱚ ᱥᱚᱨᱠᱟᱨ ᱢᱟᱠᱤᱱ ᱵᱮᱱᱟᱣ ᱠᱮᱜᱼᱟ, ᱢᱮᱱᱠᱷᱟᱱ ᱱᱩᱠᱤᱱᱟᱜ ᱥᱚᱨᱠᱟᱨ ᱨᱮᱭᱟᱜ ᱠᱩᱨᱥᱤ ᱡᱟᱦᱟᱸ, ᱚᱱᱟ ᱨᱮᱭᱟᱜ ᱡᱟᱸᱜᱟ ᱡᱟᱦᱟᱸ, ᱵᱟᱨᱭᱟ ᱡᱟᱸᱜᱟ ᱢᱟ ᱠᱚᱝᱜᱨᱮᱥ ᱟᱨ ᱞᱟᱞᱩᱣᱟᱜ ᱛᱤ ᱨᱮ ᱢᱮᱱᱟᱜᱼᱟ᱾ ᱛᱚ ᱮᱴᱟᱜ ᱥᱮᱫ ᱮᱢ ᱛᱟᱲᱟᱢ ᱟᱠᱟᱫ ᱠᱷᱟᱱ ᱜᱮ ᱡᱟᱸᱜᱟ ᱠᱤᱱ ᱚᱨ ᱯᱷᱟᱹᱲᱤᱡ ᱜᱚᱫ ᱠᱟᱢᱟ, ᱤᱱᱟᱹᱠᱷᱟᱱ ᱫᱟᱢᱯᱟ ᱫᱟᱲᱟᱝ ᱮᱢ ᱵᱷᱤᱸᱫᱟᱹᱲᱚᱜᱼᱟ᱾ ᱟᱫᱚ ᱱᱩᱠᱤᱱ ᱫᱚ ᱢᱤᱫ ᱞᱮᱠᱟ ᱚᱠᱥᱤᱡᱮᱱ ᱱᱩᱠᱤᱱ ᱠᱤᱱ ᱮᱢᱟ ᱠᱤᱱ ᱠᱟᱱᱟ, ᱠᱚᱝᱜᱨᱮᱥ ᱟᱨ ᱞᱟᱞᱩ᱾ ᱟᱨ ᱚᱠᱥᱤᱡᱮᱱ ᱵᱚᱱᱫᱚ ᱟᱠᱟᱱ ᱠᱷᱟᱱ ᱜᱮᱢ ᱫᱟᱢᱯᱟ ᱫᱟᱲᱟᱝ ᱮᱢ ᱦᱤᱡᱩᱜᱼᱟ᱾ ᱟᱫᱚ ᱟᱵᱚ ᱫᱚ ᱮᱲᱮ ᱨᱮᱠᱚ ᱫᱚᱦᱚ ᱟᱠᱟᱫ ᱠᱚᱣᱟ᱾ ᱜᱩᱨᱩᱡᱤ ᱡᱤᱱᱫᱟᱵᱟᱫ, ᱦᱮᱢᱟᱱᱛ ᱥᱚᱨᱮᱱ ᱡᱤᱱᱫᱟᱵᱟᱫ, JMM ᱡᱤᱱᱫᱟᱵᱟᱫ᱾ ᱟᱫᱚ ᱤᱧ ᱫᱩᱧ ᱢᱮᱱᱟ, ᱱᱩᱠᱩ ᱫᱚ ᱵᱟᱫ ᱠᱚ ᱢᱮᱱᱮᱜᱼᱟ, ᱟᱵᱚᱣᱟᱜ ᱵᱷᱟᱥᱟ ᱟᱨ ᱚᱞᱪᱤᱠᱤ ᱢᱩᱨᱫᱟᱵᱟᱫ, ᱥᱟᱨᱱᱟ ᱫᱷᱚᱨᱚᱢ ᱢᱩᱨᱫᱟᱵᱟᱫ, ᱰᱚᱢᱤᱥᱟᱭᱤᱞ ᱢᱩᱨᱫᱟᱵᱟᱫ᱾ ᱟᱫᱚ ᱫᱮᱞᱟ ᱵᱚᱱ, ᱤᱧ ᱟᱯᱮ ᱯᱟᱹᱛᱭᱟᱹᱣ ᱤᱧ ᱮᱢᱟ ᱯᱮ ᱠᱟᱱᱟ ᱡᱮ ᱟᱵᱚ ᱫᱚ ᱴᱟᱭᱤᱢ ᱯᱟᱥ ᱞᱟᱹᱜᱤᱫ ᱱᱤᱛ ᱱᱚᱣᱟ ᱠᱟᱹᱢᱤ ᱨᱮ ᱵᱟᱹᱱᱩᱜ ᱠᱚᱣᱟ᱾ ᱡᱩᱢ ᱢᱤᱴᱤᱝ ᱨᱮ ᱵᱷᱟᱨᱚᱛ ᱨᱮᱱ ᱯᱟᱸᱪ ᱨᱟᱡᱽ ᱨᱮᱱ ᱦᱚᱲᱟᱜ ᱫᱟᱲᱮ ᱤᱧ ᱧᱟᱢ ᱠᱟᱱᱟ, ᱡᱮ ᱱᱚᱣᱟ ᱡᱷᱟᱲᱠᱷᱚᱸᱰ ᱟᱵᱚᱣᱟᱜ ᱜᱟᱲ ᱢᱟᱲᱟᱝ ᱵᱚ ᱵᱟᱧᱪᱟᱣᱟ᱾ ᱱᱚᱣᱟ ᱜᱟᱲ ᱵᱚ ᱵᱟᱧᱪᱟᱣ ᱞᱮᱠᱷᱟᱱ ᱜᱮ, ᱡᱮᱭᱥᱮ ᱵᱟᱝᱜᱟᱞᱤ ᱠᱚᱣᱟᱜ ᱜᱟᱲ ᱫᱚ ᱵᱟᱝᱜᱟᱞ ᱠᱟᱱᱟ, ᱵᱟᱝᱜᱟᱞ ᱠᱷᱚᱱ ᱜᱮ ᱵᱷᱟᱥᱟ ᱩᱪᱷᱟᱹᱱᱚᱜ ᱠᱟᱱᱟ ᱤᱝᱞᱮᱱᱰ, ᱟᱢᱮᱨᱤᱠᱟ ᱦᱟᱹᱵᱤᱡ᱾ ᱟᱯᱮ ᱯᱮ ᱵᱟᱰᱟᱭᱟ ᱪᱮ ᱵᱟᱝᱟ, BBC London ᱠᱷᱚᱱ ᱦᱚᱸ ᱵᱟᱝᱞᱟ ᱵᱷᱟᱥᱟ ᱛᱮ ᱯᱩᱨᱟᱹ ᱫᱩᱱᱤᱭᱟᱹ ᱨᱮ ᱠᱟᱨᱡᱚᱠᱨᱚᱢ ᱩᱪᱷᱟᱹᱱᱚᱜᱼᱟ᱾ ᱛᱚ ᱥᱟᱱᱛᱟᱞᱤ ᱵᱷᱟᱥᱟ ᱠᱷᱚᱱ ᱦᱚᱸ BBC London ᱠᱷᱚᱱ ᱦᱚᱸ ᱩᱪᱷᱟᱹᱱᱚᱜᱼᱟ, ᱡᱩᱫᱤ ᱡᱷᱟᱲᱠᱷᱚᱸᱰ ᱨᱮ ᱱᱚᱣᱟ ᱵᱷᱟᱥᱟ ᱟᱨ ᱱᱚᱣᱟ ᱞᱤᱯᱤ ᱟᱵᱚ ᱨᱟᱡᱽ ᱵᱷᱟᱥᱟ ᱵᱚ ᱵᱮᱱᱟᱣ ᱫᱟᱲᱮᱭᱟᱜᱼᱟ᱾ ᱞᱮᱠᱤᱱ ᱱᱚᱰᱮ ᱫᱚ ᱜᱩᱨᱩᱡᱤ ᱥᱤᱵᱩ ᱥᱚᱨᱮᱱ, ᱦᱮᱢᱟᱱᱛ ᱥᱚᱨᱮᱱ ᱟᱨ JMM ᱟᱜ ᱟᱹᱭᱩᱨ ᱛᱮᱫᱚ ᱱᱚᱣᱟ ᱫᱚ ᱠᱚᱠᱷᱚᱱᱳ ᱵᱟᱭ ᱦᱩᱭ ᱫᱟᱲᱮᱭᱟᱜᱼᱟ᱾ 40 ᱥᱟᱞ ᱦᱩᱭᱮᱱᱟ ᱥᱤᱵᱩ ᱥᱚᱨᱮᱱ MLA, MP, ᱢᱚᱱᱛᱨᱤ, ᱢᱩᱠᱷᱭᱚᱢᱚᱱᱛᱨᱤ ᱵᱮᱱᱟᱣ ᱠᱟᱛᱮ, ᱢᱤᱫ ᱫᱷᱟᱣ ᱦᱚᱸ ᱵᱟᱭ ᱨᱚᱲ ᱟᱠᱟᱫᱼᱟ ᱵᱷᱟᱥᱟ ᱨᱮᱭᱟᱜ ᱠᱟᱛᱷᱟ, ᱞᱤᱯᱤ ᱨᱮᱭᱟᱜ ᱠᱟᱛᱷᱟ, ᱥᱟᱨᱱᱟ ᱫᱷᱚᱨᱚᱢ ᱨᱮᱭᱟᱜ ᱠᱟᱛᱷᱟ᱾ ᱟᱨ ᱰᱚᱢᱤᱥᱟᱭᱤᱞ ᱫᱚ ᱱᱩᱭ ᱜᱮ ᱜᱚᱡ ᱠᱮᱜᱼᱟᱭ᱾ ᱟᱫᱚ ᱱᱤᱛ ᱫᱚ ᱵᱷᱳᱴ ᱞᱟᱹᱜᱤᱫ ᱢᱟᱲᱟᱝ ᱢᱟᱠᱚ ᱢᱮᱱ ᱠᱟᱫᱟ 1932, ᱞᱮᱠᱤᱱ ᱱᱤᱛ ᱫᱚ 32, 36 ᱚᱱᱟ ᱫᱚᱠᱚ ᱩᱠᱩᱭᱮᱫᱼᱟ᱾ नहीं, हम लोग अभी कमेटी बनाएंगे, विचार करेंगे, उसके बाद लागू करेंगे। ᱟᱨ ᱠᱚᱝᱜᱨᱮᱥ ᱣᱟᱞᱟ ᱠᱚ ᱢᱮᱱᱮᱜᱼᱟ, कैसे लागू करोगे? हम लोग का सहमति लेना पड़ेगा। ᱟᱨ ᱩᱱᱠᱩᱣᱟᱜ ᱥᱚᱦᱢᱚᱛᱤ ᱢᱟᱱᱮ ᱱᱚ ᱥᱚᱦᱢᱚᱛᱤ᱾ ᱛᱚ ᱢᱟ ᱛᱮᱦᱮᱧ ᱤᱧ ᱥᱮᱫ ᱠᱷᱚᱡ ᱟᱹᱰᱤ ᱜᱟᱱ ᱠᱟᱛᱷᱟ ᱟᱯᱮᱧ ᱞᱟᱹᱭᱟᱫ ᱯᱮᱭᱟ᱾ ᱟᱨ ᱫᱤᱱ ᱜᱮ ᱟᱵᱚᱣᱟᱜ ᱫᱚ ᱱᱚᱣᱟ ᱜᱮ ᱦᱟᱸᱜ ᱴᱨᱮᱱᱤᱝ ᱫᱚ᱾ ᱤᱧ ᱡᱟᱦᱟᱸ ᱠᱟᱛᱷᱟ ᱠᱚ ᱟᱯᱮᱧ ᱞᱟᱹᱭᱟᱫ ᱯᱮᱭᱟ, ᱟᱥᱚᱜ ᱟᱹᱧ ᱞᱤᱰᱟᱨᱥ ᱠᱚ ᱱᱚᱣᱟ ᱵᱮᱥ ᱥᱟᱺᱦᱤᱡ ᱵᱩᱡᱷᱟᱹᱣ ᱯᱮ᱾ ᱠᱟᱨᱚᱱ ᱱᱤᱛ ᱫᱚ ᱨᱚᱯᱚᱜ ᱪᱮ ᱞᱟᱲᱟᱣᱱᱟ ᱫᱚ ᱧᱩᱛ ᱟᱨ ᱢᱟᱨᱥᱟᱞ ᱛᱟᱞᱟᱨᱮ᱾ ᱛᱚ ᱧᱩᱛ ᱥᱮᱫᱟᱜ ᱡᱮᱛᱮ ᱠᱟᱛᱷᱟ ᱯᱮ ᱵᱩᱡᱷᱟᱹᱣ ᱧᱟᱢᱟ, ᱛᱚᱵᱮ ᱛᱚ ᱦᱚᱲ ᱯᱮ ᱵᱩᱡᱷᱟᱹᱣ ᱫᱟᱲᱮᱭᱟᱠᱚᱣᱟ᱾ ᱟᱨ ᱢᱟᱨᱥᱟᱞ ᱥᱮᱫᱟᱜ ᱠᱟᱛᱷᱟ ᱦᱚᱸ ᱰᱷᱮᱨ ᱯᱮ ᱵᱟᱰᱟᱭ ᱧᱟᱢᱟ, ᱛᱚᱵᱮ ᱛᱚ ᱛᱩᱞᱱᱟ ᱠᱟᱛᱮ ᱯᱮ ᱞᱟᱹᱭ ᱫᱟᱲᱮᱭᱟᱜᱼᱟ ᱡᱮ ᱯᱟᱪᱮᱫ ᱜᱩᱨᱩᱡᱤ ᱫᱚ ᱵᱚᱸᱜᱟ ᱫᱚᱭ ᱵᱟᱝ ᱠᱟᱱᱟ, ᱰᱟᱹᱱ ᱠᱟᱱᱟᱭ, ᱵᱷᱩᱛ ᱠᱟᱱᱟᱭ, ᱟᱨ ᱥᱟᱞᱠᱷᱟᱱ ᱢᱩᱨᱢᱩ ᱜᱮ ᱯᱟᱪᱮᱫ ᱡᱤᱣᱤᱫ ᱵᱚᱸᱜᱟ ᱠᱟᱱᱟᱭ᱾ ᱱᱤᱛ ᱦᱟᱹᱵᱤᱡ ᱱᱩᱭ ᱜᱮᱛᱚ ᱟᱹᱰᱤ ᱜᱟᱱ ᱡᱤᱱᱤᱥ ᱮ ᱡᱤᱛᱠᱟᱹᱨ ᱟᱠᱟᱫ ᱠᱚᱣᱟ᱾ ᱟᱫᱚ ᱱᱩᱭ ᱰᱟᱹᱱ ᱥᱮᱫ ᱫᱚ ᱪᱮᱫ ᱪᱤᱠᱟᱹᱜ ᱠᱟᱱᱟ? ᱟᱹᱰᱤ ᱜᱟᱱ ᱞᱳᱵᱷᱤ ᱞᱟᱞᱪᱤ ᱦᱚᱲ ᱢᱮᱱᱟᱜ ᱠᱚᱣᱟ, ᱵᱟᱝ ᱵᱩᱡᱷᱟᱹᱣ ᱠᱟᱛᱮ ᱩᱱᱤ ᱠᱚ ᱦᱟᱵᱩᱫ ᱟᱠᱟᱫ ᱛᱟᱭᱟ᱾ ᱟᱨ ᱱᱚᱣᱟ ᱜᱮ ᱵᱩᱡᱷᱟᱹᱣ ᱫᱚ ᱡᱮ ᱱᱚᱣᱟ ᱡᱚᱡᱚ ᱫᱟᱨᱮ ᱨᱮᱜᱮ ᱫᱟᱨᱟᱭ ᱥᱮᱨᱢᱟ ᱫᱚ ᱱᱟᱦᱟᱜ ᱩᱞ ᱡᱚᱜᱼᱟ᱾ ᱚᱠᱚᱭ ᱢᱮᱱᱮᱜᱼᱟ ᱵᱟᱝᱟ, ᱜᱩᱨᱩᱡᱤ ᱢᱮᱱ ᱟᱠᱟᱫᱼᱟᱭ ᱡᱮ ᱱᱚᱣᱟ ᱡᱚᱡᱚ ᱫᱟᱨᱮ ᱨᱮᱜᱮ ᱫᱟᱨᱟᱭ ᱥᱮᱨᱢᱟ ᱫᱚ ᱩᱞ ᱡᱚᱜᱼᱟ᱾ ᱟᱫᱚ ᱚᱱᱟ ᱦᱚᱸ ᱦᱚᱲ ᱠᱚ ᱯᱟᱹᱛᱭᱟᱹᱣᱟᱜ ᱠᱟᱱ ᱜᱮᱭᱟ᱾ ᱟᱨ ᱚᱱᱟ ᱛᱮᱜᱮ ᱠᱚ ᱦᱟᱹᱢᱵᱩᱫ ᱟᱠᱟᱱᱟ ᱰᱟᱠᱛᱟᱨ, ᱤᱧᱡᱤᱱᱤᱭᱟᱨ, ᱚᱯᱷᱤᱥᱟᱨ ᱠᱚᱦᱚᱸ᱾ ᱟᱹᱰᱤ ᱪᱤᱱᱛᱟᱹ ᱨᱮᱭᱟᱜ ᱠᱟᱛᱷᱟ ᱠᱟᱱᱟ᱾ ᱟᱨ ᱟᱹᱰᱤ ᱜᱟᱱ ᱚᱱᱚᱞᱤᱭᱟᱹ ᱠᱚ ᱡᱟᱦᱟᱸᱭ ᱥᱟᱦᱤᱛᱭᱚ ᱮᱠᱟᱰᱮᱢᱤ ᱮᱣᱟᱨᱰ ᱠᱚ ᱧᱟᱢ ᱟᱠᱟᱫᱼᱟ, ᱢᱤᱫ ᱫᱤᱱ ᱦᱚᱸ ᱯᱟᱞᱮ ᱥᱟᱞᱠᱷᱟᱱ ᱢᱩᱨᱢᱩ ᱫᱚ ᱵᱟᱠᱚ ᱥᱟᱨᱦᱟᱣ ᱟᱠᱟᱫᱮᱭᱟ ᱡᱮ ᱪᱮᱫ ᱞᱮᱠᱟᱛᱮ 8th schedule ᱨᱮ ᱱᱚᱣᱟ ᱵᱷᱟᱥᱟ ᱟᱸᱜᱚᱪ ᱟᱠᱟᱱᱟ, ᱟᱨ ᱵᱟᱰᱟᱭ ᱦᱚᱸ ᱯᱟᱞᱮ ᱵᱟᱠᱚ ᱵᱟᱰᱟᱭᱟ᱾ ᱟᱫᱚ ᱟᱹᱰᱤ ᱜᱟᱱ ᱦᱚᱲ ᱠᱚ ᱩᱭᱦᱟᱹᱨᱟ ᱡᱮ ᱟᱡ ᱛᱮᱜᱮ ᱯᱟᱞᱮ ᱱᱚᱣᱟ ᱫᱚ ᱦᱩᱭ ᱟᱠᱟᱱᱟ᱾ ᱢᱟᱥᱮ ᱱᱟᱦᱟᱜ ᱦᱩᱭᱩᱜ ᱢᱟ ᱟᱡᱛᱮ, ᱱᱤᱛ ᱦᱚ ᱵᱷᱟᱥᱟ, ᱢᱩᱱᱰᱟ ᱵᱷᱟᱥᱟ ᱟᱨ ᱩᱨᱟᱸᱣ ᱵᱷᱟᱥᱟ ᱨᱮᱭᱟᱜ ᱟᱡᱛᱮ ᱦᱩᱭᱩᱜ ᱢᱟ᱾ ᱟᱨᱮ ᱵᱷᱳᱡᱽᱯᱩᱨᱤ ᱵᱷᱟᱥᱟ, ᱡᱟᱦᱟᱸ ᱠᱟᱨᱤᱵ 12 ᱠᱟᱨᱳᱲ ᱦᱚᱲ ᱠᱚ ᱨᱚᱲᱟ, ᱵᱤᱫᱮᱥ ᱨᱮᱦᱚᱸ ᱠᱚ ᱨᱚᱲᱟ, ᱚᱱᱟ ᱵᱷᱳᱡᱽᱯᱩᱨᱤ ᱵᱷᱟᱥᱟ ᱱᱤᱛ ᱦᱟᱹᱵᱤᱡ 8th schedule ᱨᱮ ᱵᱟᱭ ᱟᱸᱜᱚᱪ ᱟᱠᱟᱱᱟ᱾ ᱛᱚ ᱥᱟᱞᱠᱷᱟᱱ ᱢᱩᱨᱢᱩ ᱦᱩᱱᱟᱹᱝ ᱯᱟᱨᱞᱤᱭᱟᱢᱮᱱᱴ ᱨᱮ ᱵᱟᱭ ᱛᱟᱦᱮᱸ ᱠᱚᱜᱼᱟ ᱟᱨ ᱨᱟᱡᱽᱱᱤᱛᱤ ᱥᱟᱞᱟᱜ ᱠᱩᱴᱱᱤᱛᱤ ᱵᱟᱭ ᱞᱟᱜᱟᱣ ᱠᱮᱭᱟ, ᱥᱤᱧ ᱧᱤᱫᱟᱹ ᱱᱚᱣᱟ ᱯᱤᱪᱷᱮ ᱨᱮ ᱡᱤᱫ ᱵᱟᱭ ᱛᱤᱸᱜᱩ ᱠᱮᱭᱟ, ᱱᱚᱣᱟ ᱵᱟᱭ ᱦᱩᱭ ᱠᱚᱜᱼᱟ᱾ ᱞᱮᱠᱤᱱ ᱫᱩᱨᱵᱷᱟᱜᱽᱭᱚ ᱨᱮᱭᱟᱜ ᱠᱟᱛᱷᱟ, ᱱᱩᱠᱩ ᱧᱩᱛ ᱯᱷᱩᱴᱵᱚᱞ ᱴᱤᱢ ᱜᱮᱠᱚ ᱥᱟᱸᱜᱮ ᱟᱠᱟᱱ ᱛᱮ ᱟᱨ ᱟᱠᱚ ᱥᱟᱞᱟᱜ ᱫᱚ ᱨᱩᱢᱩᱜ ᱵᱩᱞᱩᱜ ᱠᱚ ᱥᱟᱸᱜᱮ ᱢᱮᱱᱟᱜ ᱠᱚᱛᱮ, ᱟᱵᱚᱨᱤᱱ ᱵᱩᱡᱷᱟᱹᱜ ᱦᱚᱲ, ᱚᱞ ᱯᱟᱲᱦᱟᱣ ᱦᱚᱲ, ᱵᱟᱝ ᱵᱩᱞᱩᱜ ᱠᱚ ᱵᱚᱛᱚᱨ ᱛᱮᱠᱚ ᱛᱷᱤᱨ ᱠᱚᱜᱼᱟ᱾ ᱡᱮᱛᱮ ᱜᱮᱭᱟ ᱜᱩᱨᱩᱡᱤ ᱡᱤᱱᱫᱟᱵᱟᱫ ᱜᱮᱠᱚ ᱢᱮᱱᱮᱫ ᱫᱚ, ᱤᱧ ᱱᱟᱦᱟᱜ ᱥᱟᱞᱠᱷᱟᱱ ᱢᱩᱨᱢᱩ ᱡᱤᱱᱫᱟᱵᱟᱫ ᱤᱧ ᱢᱮᱱ ᱟᱠᱟᱫ ᱠᱷᱟᱱ ᱜᱮ ᱱᱟᱦᱟᱜ ᱠᱚ ᱫᱟᱵᱚᱲᱤᱧᱟ᱾ ᱟᱫᱚ ᱛᱷᱤᱨ ᱠᱚᱜ ᱢᱮ, ᱢᱟᱱᱮ ᱧᱩᱛ ᱜᱮ ᱥᱟᱨᱦᱟᱣ ᱢᱮ ᱟᱨ ᱢᱮᱱ ᱢᱮ, ᱚᱦᱚ, ᱧᱩᱛ ᱨᱮᱦᱚᱸ ᱤᱧ ᱫᱚ ᱢᱟᱨᱥᱟᱞ ᱜᱤᱧ ᱵᱩᱡᱷᱟᱹᱣᱮᱫᱼᱟ᱾ ᱟᱫᱚ ᱱᱚᱝᱠᱟ ᱠᱟᱛᱮ ᱟᱵᱚ ᱥᱟᱪ ᱟᱨ ᱡᱷᱩᱴ ᱠᱮ ᱵᱤᱪ ᱤᱨᱥᱟ ᱫᱣᱮᱥ ᱠᱟ ᱫᱤᱣᱟᱨ ᱡᱟᱦᱟᱸ ᱛᱤᱸᱜᱩ ᱟᱠᱟᱱᱟ, ᱚᱱᱟ ᱱᱤᱛ ᱵᱚ ᱞᱟᱹᱸᱫᱩᱲᱟ᱾ ᱟᱨ ᱵᱤᱨᱮᱱᱫᱨᱚ ᱠᱩᱢᱟᱨ ᱵᱟᱥᱠᱮ ᱡᱟᱦᱟᱸᱭ ᱚᱞ ᱟᱠᱟᱫᱼᱟ ᱡᱮ ᱜᱩᱨᱩ ᱜᱚᱢᱠᱮ ᱨᱚᱜᱷᱩᱱᱟᱛᱷ ᱢᱩᱨᱢᱩ ᱫᱚ ᱥᱟᱢᱟᱡᱤᱠ ᱩᱛᱱᱟᱹᱣ ᱨᱮᱭᱟᱜ ᱦᱚᱨᱮ ᱞᱟᱹᱭ ᱟᱫ ᱵᱚᱣᱟ, ᱨᱟᱡᱽᱱᱤᱛᱤᱠ ᱩᱛᱱᱟᱹᱣ ᱨᱮᱭᱟᱜ ᱦᱚᱨ ᱵᱟᱭ ᱞᱟᱹᱭ ᱫᱟᱲᱮᱭᱟᱫᱟ᱾ ᱟᱨ ᱥᱤᱵᱩ ᱥᱚᱨᱮᱱ ᱫᱚ ᱨᱟᱡᱽᱱᱤᱛᱤᱠ ᱩᱛᱱᱟᱹᱣ ᱧᱩᱛᱩᱢ ᱛᱮ ᱟᱡᱟᱜ ᱚᱲᱟᱜ ᱨᱮᱭᱟᱜ ᱩᱛᱱᱟᱹᱣ ᱮ ᱯᱩᱨᱟᱹᱣ ᱠᱟᱫᱟ, ᱟᱨ ᱥᱟᱢᱟᱡᱤᱠ ᱩᱛᱱᱟᱹᱣ ᱨᱮᱭᱟᱜ ᱫᱚ ᱮᱡᱮᱱᱰᱟ ᱜᱮᱛᱟᱭ ᱵᱟᱹᱱᱩᱜᱼᱟ᱾ ᱢᱮᱱᱠᱷᱟᱱ ᱥᱟᱞᱠᱷᱟᱱ ᱢᱩᱨᱢᱩ ᱫᱚ ᱛᱮᱦᱮᱧ ᱜᱮ ᱫᱚ ᱵᱟᱹᱧ ᱨᱚᱲᱮᱫᱼᱟ, 30 ᱡᱩᱱ 1980 ᱡᱟᱦᱟᱸ ᱫᱤᱞᱞᱤ ᱨᱮᱞᱤᱧ ᱤᱫᱤ ᱞᱟᱜᱼᱟ, ᱞᱟᱠᱷ ᱞᱟᱠᱷ ᱦᱚᱲ ᱠᱚ ᱥᱮᱱ ᱞᱮᱱᱟ, ᱩᱱ ᱠᱷᱚᱡ ᱜᱮ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱠᱟᱛᱷᱟᱧ ᱨᱚᱲ ᱟᱹᱜᱩ ᱟᱠᱟᱫ, ᱱᱤᱛ ᱦᱚᱧ ᱨᱚᱲᱮᱫᱼᱟ᱾ ᱜᱩᱡᱩᱜ ᱦᱟᱹᱵᱤᱡ ᱤᱧ ᱨᱚᱲᱟ, ᱞᱮᱠᱤᱱ ᱜᱩᱡᱩᱜ ᱵᱟᱭ ᱞᱟᱹᱠᱛᱤᱜ ᱠᱟᱱᱟ᱾ ᱟᱵᱚ ᱱᱚᱣᱟ ᱰᱤᱥᱮᱢᱵᱚᱨ 2020 ᱛᱮᱜᱮ ᱱᱚᱣᱟ ᱧᱩᱛ ᱫᱚ ᱱᱟᱦᱟᱜ ᱟᱵᱚ ᱟᱵᱚᱣᱟᱜ ᱢᱟᱨᱥᱟᱞ ᱵᱟᱹᱛᱤ ᱛᱮᱵᱚ ᱞᱟᱜᱟᱭᱟ, ᱪᱟᱵᱟᱭᱟ᱾ ᱦᱚᱲ ᱠᱚ ᱵᱚᱫᱚᱞᱚᱜ ᱠᱟᱱᱟ, ᱟᱥᱮᱠᱟ ᱦᱚᱸᱭ ᱵᱚᱫᱚᱞᱚᱜ ᱠᱟᱱᱟ, ᱡᱮᱛᱮ ᱵᱚᱫᱚᱞᱚᱜ ᱦᱩᱭ ᱟᱠᱚᱣᱟ᱾ ᱠᱟᱨᱚᱱ ᱟᱵᱚ ᱴᱷᱮᱱ ᱡᱟᱦᱟᱸ ᱨᱟᱱ ᱢᱮᱱᱟᱜᱼᱟ, ᱡᱟᱦᱟᱸ ᱵᱟᱹᱛᱤ ᱢᱮᱱᱟᱜᱼᱟ, ᱚᱱᱟ ᱫᱚ ᱡᱟᱦᱟᱸ ᱛᱤᱱᱟᱹᱜ ᱢᱟᱨᱟᱝ ᱧᱩᱛ ᱜᱮ, ᱠᱟᱲᱟᱝ ᱠᱟᱲᱟᱝ ᱧᱩᱛ ᱜᱮ, ᱵᱟᱹᱛᱤ ᱥᱟᱢᱟᱝ ᱨᱮᱫᱚ ᱵᱟᱭ ᱴᱟᱨᱦᱟᱜᱼᱟ᱾ ᱟᱫᱚ ᱞᱮᱠᱤᱱ ᱞᱟᱹᱠᱛᱤᱜ ᱠᱟᱱᱟ, ᱟᱯᱮ ᱛᱟᱵᱚ ᱡᱟᱦᱟᱸᱭ ᱠᱚ ᱥᱮᱸᱜᱮᱞ ᱨᱤᱱ ᱟᱹᱭᱩᱨᱤᱭᱟᱹ ᱠᱚ, ᱟᱨ ᱥᱮᱸᱜᱮᱞ ᱨᱤᱱ ᱠᱟᱹᱢᱤᱭᱟᱹ ᱠᱚ, ᱟᱨ ᱥᱮᱸᱜᱮᱞ ᱚᱵᱷᱤᱭᱟᱱ ᱨᱮᱭᱟᱜ ᱱᱤᱛᱤ ᱟᱫᱚᱨᱥᱚ ᱡᱟᱦᱟᱸᱭ ᱯᱮ ᱠᱩᱥᱤᱭᱟᱜ ᱠᱟᱱᱟ, ᱟᱵᱚ ᱱᱤᱛ ᱫᱚ ᱢᱟᱱᱮ ᱳᱵᱷᱟᱨ ᱴᱟᱭᱤᱢ ᱠᱟᱹᱢᱤ ᱦᱩᱭ ᱟᱵᱚᱣᱟ᱾ ᱟᱨ ᱢᱮᱰᱟᱢ ᱡᱟᱦᱟᱸ ᱠᱟᱛᱷᱟᱭ ᱢᱮᱱ ᱠᱮᱜᱼᱟ, ᱨᱚᱵᱤᱱ ᱴᱩᱰᱩ ᱡᱟᱦᱟᱸ ᱩᱛᱛᱚᱨᱮ ᱮᱢ ᱠᱮᱜᱼᱟ, ᱚᱱᱟ ᱨᱮᱫᱚ ᱤᱧ ᱱᱚᱝᱠᱟᱧ ᱢᱮᱱᱟ, ᱢᱮᱰᱟᱢᱟᱜ ᱞᱟᱹᱭ ᱨᱮᱭᱟᱜ ᱩᱫᱽᱫᱮᱥᱥᱚ ᱫᱚ ᱟᱵᱚᱣᱟᱜ ᱦᱟᱛᱟᱝ ᱵᱚ ᱞᱟᱥᱮᱨ ᱢᱟ, ᱚᱱᱟ ᱫᱚ ᱯᱨᱚᱛᱷᱚᱢ ᱞᱟᱹᱠᱛᱤᱜ ᱠᱟᱱᱟ᱾ ᱟᱫᱚ ᱞᱟᱥᱮᱨ ᱠᱟᱛᱮ ᱥᱚᱢᱟᱡᱽ ᱩᱛᱱᱟᱹᱣ ᱠᱟᱹᱢᱤ ᱨᱮᱦᱚᱸ ᱵᱚ ᱞᱟᱜᱟᱣ ᱢᱟ᱾ ᱡᱮᱭᱥᱮ ᱢᱤᱫ ᱵᱟᱨ ᱦᱚᱲ ᱠᱚ ᱞᱟᱹᱭ ᱠᱮᱜᱼᱟ, ᱟᱨ ᱟᱵᱚ ᱛᱟᱞᱟᱨᱮ ᱩᱱᱤ ᱡᱟᱦᱟᱸᱭ ᱵᱤᱠᱞᱟᱝ ᱦᱚᱲ, ᱩᱱᱤ ᱞᱟᱹᱭ ᱠᱮᱜᱼᱟ, ᱢᱚᱬᱮ ᱦᱚᱲ ᱞᱤᱝᱠ ᱤᱧ ᱮᱢᱟᱫ ᱠᱚᱣᱟ ᱡᱮ ᱡᱩᱢ ᱢᱤᱴᱤᱝ ᱨᱮ ᱥᱟᱢᱤᱞᱚᱜ ᱯᱮ᱾ ᱟᱫᱚ ᱤᱧ ᱫᱩᱧ ᱢᱮᱱᱟ, ᱱᱩᱭ ᱫᱚ ᱵᱟᱦᱟᱫᱩᱨ ᱦᱚᱲ ᱠᱟᱱᱟᱭ, ᱟᱵᱚᱣᱟᱜ ᱥᱚᱢᱟᱡᱽ ᱮ ᱫᱩᱞᱟᱹᱲᱮᱜᱼᱟ᱾ ᱟᱨ ᱡᱟᱦᱟᱸᱭᱟᱜ ᱛᱤ ᱡᱟᱸᱜᱟ ᱠᱟᱴᱟ ᱴᱷᱤᱠ ᱜᱮᱭᱟ, ᱩᱱᱤ ᱫᱚᱭ ᱡᱟᱹᱯᱤᱫ ᱟᱠᱟᱫᱼᱟ ᱫᱟᱵᱵᱟ ᱫᱟᱲᱟᱝ, ᱥᱚᱢᱚᱭ ᱜᱮ ᱵᱟᱭ ᱧᱟᱢᱮᱜᱼᱟ᱾ ᱛᱚ ᱱᱚᱜᱼᱚᱭ ᱡᱮ ᱵᱟᱝ ᱛᱤ ᱡᱟᱸᱜᱟᱱ ᱦᱚᱲ ᱦᱚᱸ ᱟᱵᱚᱣᱟᱜ ᱥᱚᱢᱟᱡᱽ ᱫᱩᱞᱟᱹᱲ ᱨᱮ ᱢᱚᱱᱮ ᱡᱤᱣᱤ ᱨᱟᱜᱮᱜᱼᱟᱭ, ᱚᱱᱠᱟᱜᱮ ᱟᱵᱚ ᱡᱮᱛᱮ ᱦᱚᱲ ᱢᱟᱵᱚ ᱠᱟᱹᱢᱤ ᱞᱮᱠᱷᱟᱱ, ᱟᱨ ᱴᱟᱨᱜᱮᱴ ᱫᱚ ᱪᱮᱫ? ᱯᱨᱚᱛᱮᱠ ᱦᱚᱲ ᱠᱚᱢ ᱥᱮ ᱠᱚᱢ 10 ᱦᱚᱲ ᱱᱚᱣᱟ ᱜᱩᱞᱟᱢᱤ ᱠᱷᱚᱡ ᱟᱡᱟᱫᱤ ᱨᱮᱭᱟᱜ ᱡᱟᱦᱟᱸ ᱟᱱᱫᱳᱞᱚᱱ ᱵᱚ ᱥᱟᱡᱟᱣ ᱟᱠᱟᱫ, ᱥᱟᱯᱲᱟᱣ ᱟᱠᱟᱫᱼᱟ, ᱟᱵᱚ 10 ᱦᱚᱲ ᱫᱚ ᱧᱟᱢ ᱚᱰᱚᱠ ᱠᱟᱛᱮ ᱱᱚᱣᱟ ᱨᱮᱵᱚ ᱥᱟᱢᱤᱞ ᱠᱚᱣᱟ᱾ ᱤᱱᱟᱹ ᱠᱷᱟᱱ ᱜᱮ ᱟᱹᱰᱤ ᱥᱟᱸᱜᱮ ᱦᱚᱲ ᱴᱷᱮᱱ ᱟᱵᱚ ᱵᱚ ᱥᱮᱴᱮᱨᱚᱜᱼᱟ᱾ ᱟᱨ ᱛᱮᱦᱮᱧ ᱮᱦᱚᱵ ᱨᱮ ᱵᱤᱨᱥᱟ ᱢᱩᱨᱢᱩ, ᱡᱟᱦᱟᱸᱭ ᱟᱭᱥᱮᱠ ᱨᱤᱱᱤᱡ ᱰᱟᱭᱨᱮᱠᱴᱚᱨ ᱠᱟᱱᱟ, ᱩᱱᱤ ᱱᱚᱣᱟ ᱜᱮ ᱢᱮᱱ ᱠᱮᱜᱼᱟᱭ ᱡᱮ ᱡᱮᱛᱮ ᱦᱚᱲ 10 10 ᱦᱚᱲ ᱨᱮᱭᱟᱜ ᱴᱟᱨᱜᱮᱴ ᱵᱚ ᱫᱚᱦᱚᱭᱟ᱾ ᱟᱵᱚᱣᱟᱜ ᱱᱚᱣᱟ ᱡᱩᱢ ᱢᱤᱴᱤᱝ ᱨᱮ ᱠᱚᱢ ᱥᱮ ᱠᱚᱢ 500 ᱦᱚᱲ ᱞᱟᱹᱜᱤᱫ ᱯᱨᱳᱜᱨᱟᱢ ᱵᱚ ᱠᱤᱨᱤᱧ ᱟᱠᱟᱫᱼᱟ, ᱚᱱᱟ ᱴᱟᱨᱜᱮᱴ ᱵᱚ ᱥᱮᱴᱮᱨ ᱢᱟ᱾ ᱟᱫᱚ ᱛᱮᱦᱮᱧ ᱟᱹᱰᱤ ᱠᱩᱥᱤᱧ ᱵᱩᱡᱷᱟᱹᱣᱮᱫᱼᱟ, ᱱᱚᱜᱼᱚᱭ ᱱᱤᱛ ᱦᱟᱹᱵᱤᱡ 222 ᱦᱚᱲ ᱱᱚᱣᱟ ᱨᱮᱯᱮ ᱥᱮᱞᱮᱫ ᱟᱠᱟᱱᱟ, ᱢᱟᱱᱮ ᱰᱟᱵᱚᱞ ᱥᱮᱧᱪᱩᱨᱤ 200 ᱵᱚ ᱯᱟᱨᱚᱢ ᱠᱮᱜᱼᱟ ᱛᱮᱦᱮᱧ, ᱟᱨ ᱚᱸᱰᱮ ᱠᱷᱚᱡ ᱦᱚᱸ 21 ᱡᱚᱱ ᱵᱚ ᱥᱟᱸᱜᱮ ᱟᱠᱟᱱᱟ᱾ ᱟᱫᱚ ᱵᱟᱨ ᱯᱮ ᱫᱤᱱ ᱵᱷᱤᱛᱟᱹᱨ ᱨᱮ 300, ᱴᱨᱤᱯᱚᱞ ᱥᱮᱧᱪᱩᱨᱤ ᱵᱚ ᱢᱟᱨᱟᱣ ᱢᱟ, ᱟᱨ ᱱᱚᱣᱟ ᱟᱜᱟᱥᱴ ᱢᱩᱪᱟᱹᱫᱚᱜ ᱛᱮ ᱡᱮᱢᱚᱱ 500 ᱟᱵᱚ ᱵᱚ ᱥᱮᱴᱮᱨᱚᱜ ᱢᱟ, ᱟᱨ ᱥᱤᱛᱚᱢᱵᱚᱨ ᱠᱷᱚᱡ ᱫᱚ 1000 ᱦᱚᱲ ᱠᱚᱣᱟᱜ ᱥᱠᱤᱢ ᱵᱚ ᱠᱤᱨᱤᱧᱟ᱾ ᱠᱟᱨᱚᱱ ᱥᱤᱛᱚᱢᱵᱚᱨ ᱯᱟᱹᱦᱤᱞᱟ ᱥᱚᱯᱛᱟᱦ ᱛᱮ ᱱᱟᱜ ᱢᱤᱫ ᱪᱟᱸᱫᱚ ᱨᱮᱭᱟᱜ ᱟᱵᱚᱣᱟᱜ ᱡᱟᱦᱟᱸ ᱱᱚᱣᱟ ᱥᱠᱤᱢ ᱵᱚ ᱠᱤᱨᱤᱧ ᱟᱠᱟᱫ, ᱚᱱᱟ ᱪᱟᱵᱟᱜᱼᱟ᱾ ᱟᱫᱚ ᱥᱤᱛᱚᱢᱵᱚᱨ ᱯᱷᱟᱥᱴ ᱣᱤᱠ ᱨᱮ ᱟᱵᱚ 1000 ᱦᱚᱲ ᱞᱟᱹᱜᱤᱫ ᱟᱨᱦᱚᱸ ᱢᱤᱫ ᱫᱷᱟᱣ ᱥᱠᱤᱢ ᱟᱢᱮᱨᱤᱠᱟ ᱠᱷᱚᱡ ᱵᱚ ᱦᱟᱛᱟᱣᱟ᱾ ᱟᱨ ᱱᱚᱣᱟ ᱞᱟᱹᱜᱤᱫ ᱟᱯᱮ ᱠᱚ ᱛᱟᱵᱚ ᱡᱟᱦᱟᱸᱭ ᱡᱟᱦᱟᱸ ᱛᱤᱱᱟᱹᱜ ᱯᱮ ᱮᱢ ᱜᱚᱲᱚ ᱫᱟᱲᱮᱭᱟᱜᱼᱟ, ᱵᱮᱝᱠ ᱮᱠᱟᱣᱩᱱᱴ ᱱᱚᱢᱵᱚᱨ ᱞᱟᱹᱭ ᱟᱠᱟᱱᱟ᱾ ᱱᱤᱛ ᱱᱟᱜ 5 ᱢᱤᱱᱤᱴ ᱯᱚᱨᱮ ᱵᱮᱝᱠ ᱮᱠᱟᱣᱩᱱᱴ ᱱᱟᱢᱵᱟᱨ ᱤᱧ ᱞᱟᱹᱭᱟ᱾ ᱟᱯᱮ ᱠᱚ ᱠᱟᱹᱴᱤᱡ ᱠᱚᱞᱚᱢ ᱠᱟᱜᱚᱡᱽ ᱥᱟᱯᱲᱟᱣ ᱫᱚᱦᱚᱭ ᱯᱮ ᱟᱨ ᱠᱩᱥᱤ ᱢᱚᱱᱮᱛᱮ ᱚᱱᱟ ᱮᱠᱟᱣᱩᱱᱴ ᱨᱮ ᱯᱩᱭᱥᱟᱹ ᱯᱮ ᱵᱷᱮᱡᱟ ᱞᱮᱠᱷᱟᱱ ᱟᱵᱚᱣᱟᱜ ᱱᱚᱣᱟ ᱠᱟᱹᱢᱤ ᱪᱟᱞᱟᱜᱼᱟ᱾ ᱟᱨ ᱱᱤᱛ ᱫᱚ ᱤᱧ ᱡᱟᱦᱟᱸ ᱛᱤᱱᱟᱹᱜ ᱤᱧ ᱫᱟᱲᱮᱭᱟᱜᱼᱟ, ᱰᱤᱥᱮᱢᱵᱚᱨ ᱢᱩᱪᱟᱹᱫ ᱦᱟᱹᱵᱤᱡ ᱯᱨᱚᱛᱤᱫᱤᱱ 12 ᱵᱟᱡᱟ ᱟᱨ ᱯᱨᱚᱛᱤᱫᱤᱱ 8 ᱵᱟᱡᱮ ᱡᱩᱢ ᱢᱤᱴᱤᱝ ᱨᱮ ᱟᱯᱮ ᱥᱟᱞᱟᱜ ᱤᱧ ᱛᱟᱦᱮᱱᱟᱹᱧ᱾ ᱟᱯᱮ ᱤᱧ ᱥᱮᱫ ᱠᱷᱚᱱ ᱡᱟᱦᱟᱸ ᱛᱤᱱᱟᱹᱜ ᱵᱩᱫᱷᱤ ᱵᱤᱪᱟᱹᱨᱤᱧ ᱮᱢ ᱫᱟᱲᱮᱭᱟᱯᱮᱭᱟᱹᱧ, ᱮᱢᱟ ᱯᱮᱭᱟ᱾ ᱱᱚᱣᱟ ᱜᱮ ᱠᱟᱱᱟ ᱴᱨᱮᱱᱤᱝ᱾ ᱟᱫᱚ ᱯᱩᱨᱩᱞᱤᱭᱟᱹ ᱡᱤᱞᱟᱹ ᱫᱚ ᱵᱟᱝᱟ, ᱵᱟᱸᱠᱩᱲᱟ ᱡᱤᱞᱟᱹ ᱠᱷᱚᱱ ᱢᱤᱫ ᱵᱚᱭᱦᱟᱭ ᱞᱟᱹᱭ ᱠᱮᱜᱼᱟ ᱡᱮ 10 ᱦᱚᱲ 10 ᱴᱚᱞᱟ ᱨᱤᱧ ᱧᱟᱢ ᱟᱠᱟᱫ ᱠᱚᱣᱟ ᱚᱣᱟᱱ ᱥᱴᱟᱨ ᱵᱷᱚᱞᱮᱱᱴᱤᱭᱟᱨ᱾ ᱟᱫᱚ ᱠᱚ ᱢᱮᱱᱟ, ᱛᱤᱥ ᱵᱚ ᱴᱨᱮᱱᱤᱝᱚᱜᱼᱟ? ᱟᱫᱚ ᱴᱨᱮᱱᱤᱝ ᱫᱚ ᱱᱚᱣᱟ ᱜᱮ, ᱡᱩᱢ ᱢᱤᱴᱤᱝ ᱨᱮᱢ ᱥᱮᱞᱮᱫ ᱮᱱᱟ, ᱢᱟᱱᱮᱢ ᱴᱨᱮᱱᱤᱝ ᱮᱱᱟ᱾ ᱟᱨ ᱚᱱᱟ ᱥᱟᱞᱟᱜ ᱛᱮ ᱢᱤᱫᱴᱟᱝ ᱴᱚᱞᱟ ᱨᱤᱱᱤᱡ ᱚᱣᱟᱱ ᱥᱴᱟᱨ ᱵᱷᱚᱞᱮᱱᱴᱤᱭᱟᱨ ᱪᱮᱢ ᱠᱚᱢᱟᱱᱰᱟᱨ ᱮᱢ ᱵᱟᱪᱷᱟᱣ ᱟᱠᱟᱱ ᱠᱷᱟᱱ, ᱟᱢᱟᱜ ᱴᱚᱞᱟ ᱨᱮ 10 ᱯᱚᱨᱤᱵᱟᱨ ᱨᱤᱱ ᱦᱚᱲ ᱵᱩᱡᱷᱟᱹᱣ ᱠᱚᱢᱮ ᱡᱮ ᱢᱟᱨᱮ ᱰᱟᱦᱟᱨ ᱫᱚ ᱪᱮᱫ ᱠᱟᱱᱟ, ᱱᱟᱣᱟ ᱰᱟᱦᱟᱨ ᱫᱚ ᱪᱮᱫ ᱠᱟᱱᱟ, ᱢᱟᱨᱮ ᱩᱭᱦᱟᱹᱨ ᱫᱚ ᱪᱮᱫ ᱠᱟᱱᱟ, ᱱᱟᱣᱟ ᱩᱭᱦᱟᱹᱨ ᱫᱚ ᱪᱮᱫ ᱠᱟᱱᱟ, ᱭᱩᱛᱷ ᱯᱷᱩᱴᱵᱚᱞ ᱴᱤᱢ ᱨᱤᱱᱤᱡ ᱠᱮᱯᱴᱮᱱ ᱚᱠᱚᱭ ᱠᱟᱱᱟᱭ? ᱥᱤᱵᱩ ᱥᱚᱨᱮᱱ ᱠᱟᱱᱟᱭ᱾ ᱵᱚᱸᱜᱟ ᱫᱚ ᱵᱟᱝᱜᱮ, ᱱᱩᱭ ᱫᱚ ᱵᱷᱩᱛ ᱟᱨ ᱰᱟᱹᱱ ᱠᱟᱱᱟᱭ᱾ ᱟᱨ ᱢᱟᱨᱥᱟᱞ ᱯᱷᱩᱴᱵᱚᱞ ᱴᱤᱢ ᱨᱤᱱᱤᱡ ᱠᱮᱯᱴᱮᱱ ᱚᱠᱚᱭ? ᱥᱟᱞᱠᱷᱟᱱ ᱢᱩᱨᱢᱩ ᱠᱟᱱᱟᱭ᱾ ᱱᱤᱱᱟᱹᱜ ᱜᱮᱯᱮ ᱵᱩᱡᱷᱟᱹᱣ ᱫᱟᱲᱮᱭᱟᱠᱚ ᱠᱷᱟᱱ, ᱟᱵᱚᱣᱟᱜ ᱠᱟᱹᱢᱤ 4 ᱢᱟᱹᱦᱱᱟᱹ ᱵᱷᱤᱛᱟᱹᱨ ᱛᱮᱫᱚ ᱪᱮᱫ, 2 ᱢᱟᱹᱦᱱᱟᱹ ᱵᱷᱤᱛᱟᱹᱨ ᱛᱮ ᱚᱠᱴᱳᱵᱚᱨ ᱢᱩᱪᱟᱹᱫ ᱛᱮᱜᱮ ᱮᱠᱫᱚᱢ ᱯᱩᱨᱟᱹ ᱵᱷᱟᱨᱚᱛ ᱨᱮ ᱫᱟᱨᱮ ᱨᱩᱠᱩ ᱞᱮᱠᱟ, ᱥᱟᱭᱠᱞᱳᱱ ᱞᱮᱠᱟ ᱢᱤᱫᱴᱟᱝ ᱱᱟᱣᱟ ᱯᱚᱨᱤᱥᱛᱷᱤᱛᱤ ᱡᱚᱱᱚᱢᱚᱜᱼᱟ᱾ ᱟᱨ ᱟᱵᱚ ᱫᱚ ᱡᱤᱛᱠᱟᱹᱨᱚᱜ ᱛᱮᱜᱮ ᱦᱩᱭᱩᱜᱼᱟ ᱟᱨ ᱵᱚ ᱡᱤᱛᱠᱟᱹᱨᱚᱜ ᱜᱮᱭᱟ᱾ ᱛᱚ ᱢᱟ ᱤᱱᱟᱹ ᱠᱷᱟᱱ ᱛᱮᱦᱮᱧᱟᱜ ᱤᱧ ᱥᱮᱫ ᱠᱷᱚᱱ ᱞᱟᱹᱭ ᱨᱮᱭᱟᱜ ᱠᱟᱛᱷᱟ ᱫᱚ ᱱᱚᱰᱮᱧ ᱢᱩᱪᱟᱹᱫᱮᱜᱼᱟ᱾ ᱟᱯᱮ ᱠᱚᱯᱮ ᱟᱸᱡᱚᱢ ᱠᱮᱜᱼᱟ, ᱚᱱᱟ ᱞᱟᱹᱜᱤᱫ ᱥᱟᱨᱦᱟᱣ᱾